ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱯᱟᱹᱠᱩᱲ ᱫᱷᱟᱱᱩᱥᱯᱩᱡᱟ ᱥᱤᱫᱩ ᱠᱟᱹᱱᱦᱩ ᱯᱟᱨᱠ ᱥᱟᱢᱟᱝ ᱨᱮ ᱢᱚᱴᱮᱞᱟ ᱴᱟᱣᱟᱨ ᱵᱮᱱᱟᱣ ᱠᱟᱛᱮ ᱦᱩᱞ ᱱᱟᱜᱟᱢ ᱫᱟᱱᱟᱝ ᱨᱮᱱᱟᱜ ᱠᱩᱨᱩᱢᱩᱴᱩ᱾ ᱥᱟᱱᱛᱟᱲ ᱠᱚᱲᱟ ᱦᱚᱯᱚᱱ ᱢᱟᱹᱫᱟᱹᱲᱤᱭᱟᱹ ᱨᱩ ᱠᱷᱚᱱ ᱮᱱᱮᱡ ᱜᱮ ᱵᱟᱹᱲᱛᱤ ᱠᱚ ᱠᱩᱥᱤᱭᱟᱜ ᱠᱟᱱᱟ᱾ ᱵᱷᱚᱸᱡᱽ ᱢᱩᱞᱩᱠ ᱠᱚᱢᱭᱩᱱᱤᱴᱤ ᱦᱚᱞ ᱚᱲᱟᱜ ᱦᱤᱨᱤ ᱠᱮᱫᱟᱭ ᱢᱚᱱᱛᱨᱤ ᱵᱟᱞᱩᱪᱤᱠ ᱵᱟᱨᱩᱭ᱾ ᱯᱟᱹᱛᱭᱟᱹᱣ ᱫᱚ ᱟᱹᱰᱤ ᱢᱟᱨᱟᱝ ᱫᱟᱲᱮ ᱠᱟᱱᱟ᱾ ᱦᱚᱲ ᱦᱚᱯᱚᱱᱟᱜ ᱱᱤᱛ ᱦᱚᱸ ᱚᱱᱛᱚᱨ ᱨᱮ ᱚᱨ ᱜᱮ ᱦᱚᱲ ᱦᱚᱯᱚᱱ ᱞᱟᱹᱜᱤᱫ᱾ ᱯᱷᱮᱠ ST certificate ᱵᱤᱨᱩᱫᱽ ᱨᱮ ᱢᱮᱢᱳᱨᱮᱱᱰᱟᱢ ᱠᱚ ᱪᱟᱞ ᱟᱫᱮᱭᱟ ᱵᱤᱱᱯᱩᱨ ᱨᱮᱱ MLA᱾ ᱯᱟᱹᱠᱩᱲ ᱫᱷᱟᱱᱩᱥᱯᱩᱡᱟ ᱥᱤᱫᱩ ᱠᱟᱹᱱᱦᱩ ᱯᱟᱨᱠ ᱥᱟᱢᱟᱝ ᱨᱮ ᱢᱟᱨᱴᱮᱞᱟ ᱴᱟᱣᱟᱨ ᱵᱮᱱᱟᱣ ᱠᱟᱛᱮ ᱦᱩᱞ ᱱᱟᱜᱟᱢ ᱫᱟᱱᱟᱝ ᱨᱮᱱᱟᱜ ᱠᱩᱨᱩᱢᱩᱴᱩ᱾ ᱵᱷᱟᱨᱚᱛ ᱡᱟᱠᱟᱛ ᱛᱟᱢᱟᱢ ᱟᱹᱫᱤᱵᱟᱹᱥᱤ ᱥᱟᱱᱛᱟᱞ ᱵᱚᱭᱦᱟ ᱠᱚ ᱢᱚᱛᱚ ᱫᱚ ᱵᱟᱝ, ᱟᱵᱚ ᱟᱹᱫᱤᱵᱟᱹᱥᱤ ᱥᱟᱱᱛᱟᱞ ᱵᱷᱟᱨᱚᱛ ᱫᱤᱥᱚᱢ ᱵᱟᱦᱨᱮ ᱠᱚᱨᱮᱱ ᱦᱚᱸᱠᱚ ᱵᱟᱲᱟᱭᱟ ᱥᱤᱫᱩ ᱠᱟᱹᱱᱦᱩ ᱢᱩᱨᱢᱩ ᱛᱟᱹᱠᱤᱱᱟᱜ ᱦᱚᱦᱚ ᱛᱮ ᱦᱩᱞ ᱨᱮᱱᱟᱜ ᱱᱟᱜᱟᱢ᱾ ᱟᱹᱫᱤᱵᱟᱹᱥᱤ ᱠᱚ ᱴᱮᱠᱟᱣ ᱫᱟᱨᱟᱢ ᱞᱟᱹᱜᱤᱫ ᱛᱮ ᱯᱟᱹᱠᱩᱲ ᱨᱮᱱᱟᱜ ᱫᱷᱟᱱᱩᱥᱯᱩᱡᱟ ᱧᱩᱛᱩᱢᱟᱱ ᱡᱟᱭᱜᱟ ᱨᱮ ᱤᱝᱨᱮᱡᱽ ᱠᱚ ᱢᱤᱫᱴᱟᱝ ᱢᱟᱨᱴᱮᱞᱟ ᱴᱟᱣᱟᱨ ᱠᱚ ᱵᱮᱱᱟᱣ ᱨᱟᱠᱟᱵ ᱞᱮᱫᱟ ᱢᱤᱫ ᱧᱤᱫᱟᱹ ᱵᱷᱤᱛᱨᱤ ᱨᱮ᱾ ᱤᱝᱨᱮᱡᱽ ᱠᱚ ᱚᱱᱟ ᱵᱷᱤᱛᱨᱤ ᱨᱮ ᱵᱚᱞᱚ ᱠᱟᱛᱮ ᱵᱟᱧᱪᱟᱣ ᱞᱟᱹᱜᱤᱫ ᱵᱷᱤᱛᱨᱤ ᱠᱷᱚᱱ ᱟᱠᱚᱣᱟᱜ ᱦᱟᱛᱤᱭᱟᱨ ᱛᱮ ᱟᱹᱰᱤ ᱩᱛᱟᱹᱨ ᱟᱹᱫᱤᱵᱟᱹᱥᱤ ᱥᱟᱱᱛᱟᱞ ᱦᱚᱯᱚᱱ ᱠᱚ ᱜᱚᱡ ᱞᱮᱱᱟ᱾ ᱱᱤᱛ ᱚᱱᱟ ᱴᱚᱴᱷᱟ ᱫᱚ ᱥᱤᱫᱩ ᱠᱟᱹᱱᱦᱩ ᱯᱟᱨᱠ ᱢᱮᱱᱛᱮ ᱫᱚᱦᱚ ᱟᱠᱟᱱᱟ᱾ ᱟᱹᱰᱤ ᱥᱮᱨᱢᱟ ᱦᱩᱭ ᱮᱱᱟ ᱚᱱᱟ ᱯᱟᱨᱠ᱾ ᱦᱟᱦᱟᱲᱟᱜ ᱨᱮᱱᱟᱜ ᱠᱟᱛᱷᱟ ᱫᱚ ᱱᱚᱣᱟ ᱜᱮ, ᱚᱸᱰᱮ ᱢᱤᱫᱴᱟᱝ ᱜᱟᱱ ᱦᱚᱸ ᱟᱹᱫᱤᱵᱟᱹᱥᱤ ᱠᱚ ᱠᱟᱹᱢᱤ ᱞᱟᱹᱜᱤᱫ ᱵᱟᱝ ᱠᱚ ᱧᱮᱞ ᱧᱟᱢᱚᱜᱼᱟ᱾ ᱮᱠᱮᱱ ᱚᱱᱟ ᱢᱚᱛᱚ ᱫᱚ ᱵᱟᱝ, ᱱᱤᱛ ᱥᱤᱫᱩ ᱠᱟᱹᱱᱦᱩ ᱯᱟᱨᱠ ᱥᱟᱢᱟᱝ ᱨᱮ ᱚᱨᱡᱩᱱ ᱨᱚᱛᱷ ᱵᱮᱱᱟᱣ ᱨᱮᱱᱟᱜ ᱠᱟᱹᱢᱤ ᱦᱚᱨᱟ ᱠᱚ ᱮᱛᱚᱦᱚᱵ ᱜᱚᱫ ᱟᱠᱟᱫᱟ᱾ ᱮᱞᱟᱠᱟ ᱨᱮᱱ ᱟᱹᱫᱤᱵᱟᱹᱥᱤ ᱠᱚ ᱛᱤᱸᱜᱩ ᱫᱟᱨᱟᱢ ᱞᱟᱹᱜᱤᱫ ᱛᱮ ᱯᱟᱨᱚᱢᱮᱱ 25 ᱡᱩᱱ ᱦᱤᱞᱳᱜ ᱥᱤᱫᱩ ᱠᱟᱹᱱᱦᱩ ᱯᱟᱨᱠ ᱥᱟᱢᱟᱝ ᱨᱮ ᱯᱨᱚᱛᱤᱵᱟᱫ ᱞᱟᱹᱜᱤᱫ ᱠᱚ ᱡᱟᱣᱨᱟ ᱞᱮᱱᱟ᱾ ᱥᱟᱶᱛᱮ ᱡᱮᱞᱟ ᱥᱟᱥᱚᱠ ᱚᱞ ᱠᱟᱛᱮ ᱠᱚ ᱵᱟᱲᱟᱭ ᱦᱚᱪᱚ ᱠᱮᱫᱮᱭᱟ ᱡᱮᱢᱚᱱ ᱚᱨᱡᱩᱱ ᱨᱚᱛᱷ ᱥᱤᱫᱩ ᱠᱟᱹᱱᱦᱩ ᱯᱟᱨᱠ ᱥᱟᱢᱟᱝ ᱨᱮ ᱟᱞᱚ ᱛᱮᱭᱟᱨᱚᱜ ᱢᱟ, ᱯᱟᱨᱠ ᱨᱮᱱᱟᱜ ᱧᱩᱛᱩᱢ ᱟᱞᱚ ᱵᱚᱫᱚᱞᱚᱜ ᱢᱟ᱾ ᱮᱞᱟᱠᱟ ᱨᱮᱱ ᱟᱹᱫᱤᱵᱟᱹᱥᱤ ᱥᱟᱱᱛᱟᱞ ᱠᱚ ᱱᱚᱣᱟ ᱫᱚ ᱢᱤᱫᱴᱟᱝ ᱨᱟᱡᱽᱱᱳᱭᱛᱤᱠ ᱨᱚᱝ ᱠᱟᱱᱟ ᱢᱮᱱᱛᱮ ᱠᱚ ᱟᱸᱡᱚᱢᱮᱫ ᱠᱟᱱᱟ᱾ ᱟᱨ ᱵᱟᱝᱠᱷᱟᱱ ᱦᱟᱱᱟᱨᱯᱩᱨ ᱯᱟᱹᱠᱩᱲ ᱢᱮᱱ ᱥᱚᱲᱚᱠ ᱪᱮᱛᱟᱱ ᱱᱚᱣᱟ ᱠᱟᱹᱢᱤ ᱦᱚᱨᱟ ᱪᱟᱞᱟᱜ ᱠᱟᱱ ᱨᱮᱦᱚᱸ ᱡᱮᱞᱟ ᱯᱨᱚᱥᱟᱥᱚᱠ ᱢᱚᱦᱳᱫᱚᱭᱟᱜ ᱢᱮᱫ ᱵᱟᱝ ᱥᱟᱲᱚᱜ ᱠᱟᱱ ᱛᱟᱭᱟ᱾ ᱱᱚᱝᱠᱟ ᱛᱮᱜᱮ ᱟᱵᱚᱣᱟᱜ ᱡᱟᱭᱜᱟ ᱟᱨ ᱱᱟᱜᱟᱢ ᱠᱚ ᱪᱟᱵᱟᱭ ᱨᱮᱱᱟᱜ ᱠᱟᱹᱢᱤ ᱦᱚᱨᱟ ᱵᱟᱝ ᱠᱟᱱᱟ ᱛᱚ? ᱱᱚᱣᱟ ᱢᱟᱨᱴᱮᱞᱟ ᱴᱟᱣᱟᱨ ᱧᱮᱞ ᱠᱟᱛᱮ ᱦᱩᱞ ᱨᱮᱱᱟᱜ ᱩᱭᱦᱟᱹᱨ ᱟᱨ ᱫᱤᱥᱟᱹ ᱦᱤᱡᱩᱜ ᱱᱤᱛ ᱱᱚᱣᱟ ᱯᱟᱨᱠ ᱥᱟᱢᱟᱝ ᱨᱮ ᱚᱨᱡᱩᱱ ᱨᱚᱛᱷ ᱠᱚ ᱵᱮᱱᱟᱣ ᱞᱮᱠᱷᱟᱱ ᱫᱟᱨᱟᱭ ᱠᱟᱱ ᱫᱤᱱ ᱨᱮ ᱚᱸᱰᱮᱱᱟᱜ ᱱᱤᱥᱟᱹᱱᱟ ᱜᱮ ᱪᱟᱵᱟ ᱩᱛᱟᱹᱨᱚᱜᱼᱟ ᱥᱮ ᱤᱥᱠᱩᱞ ᱠᱚᱞᱮᱡᱽ ᱠᱚᱨᱮ ᱥᱟᱱᱛᱟᱞ ᱱᱟᱜᱟᱢ ᱜᱮ ᱛᱤᱱᱟᱹᱜ ᱜᱟᱱ ᱠᱚ ᱥᱟᱵ ᱫᱚᱦᱚ ᱟᱠᱟᱫᱟ? ᱟᱯᱱᱟᱨᱟᱜ ᱦᱚᱠ ᱟᱹᱭᱫᱟᱹᱨ ᱟᱨ ᱱᱟᱜᱟᱢ ᱵᱟᱧᱪᱟᱣ ᱫᱚᱦᱚᱭ ᱞᱟᱹᱜᱤᱫ ᱛᱮ ᱟᱵᱚ ᱜᱮ ᱞᱟᱦᱟ ᱦᱤᱡᱩᱜ ᱡᱟᱹᱨᱩᱲ ᱢᱮᱱᱟᱜ ᱛᱟᱵᱚᱱᱟ᱾ ᱫᱮᱞᱟ ᱵᱚᱱ ᱟᱸᱡᱚᱢ ᱞᱮᱜᱮ ᱚᱸᱰᱮᱱ ᱠᱚᱣᱟᱜ ᱠᱟᱛᱷᱟ᱾ इस पर बोलिए। इस पे हम बंद कर दिए। सौंदर्यीकरण पर हम लोग को कोई आपत्ति नहीं है। दादा, इसमें बंद कर दिए, जो जज्बात हो गया, इसमें यदि एक भी आप वर्ड देख लीजिएगा, तो आप जो बोलिएगा वो सजा भुगतने के लिए हम अगर उतना ही कराना है तो सिद्धो कान्हू चांद भैरव का अंदर पड़ा हुआ है, सुनिए ना, भव्य रूप से यहाँ बाहर में बनाया जाए। सुनिए ना, बहुत सारा रास्ता है। हाँ, बहुत सारा रास्ता है। हमको बोलने दीजिए। नाम से है तो दादा, बस के हमको बोलने दीजिए, बहुत सारा रास्ता है। अभी एट ए टाइम यहीं पर ये काम बंद कर देंगे, ठीक है? अभी हम तिरपाल भी खुलवा देंगे, ठीक है? दूसरा बात है कि ये जो गेट बन रहा है, ये सिद्धू कानू का ही नाम लिखा जाएगा। ठीक है, वो हम लोग समझ रहे हैं, कोई दिक्कत नहीं। ये वर्क बंद हो गया, इसमें आपका बाकी हम लोग का कोई आपत्ति नहीं है, बोले हम लोग। सुनिए ना, खाली मेरा बात तो सुन लीजिए, उसके बाद आप जो डिसीजन दीजिएगा। मसाला में पानी उनी डाल दिया है, ये काम बंद हो गया। आपके सिद्धू कानू का मूर्ति शायद अंदर में, पार्क के अंदर में। हमारे पास जगह भी है, उनको बैठाने के लिए जगह भी है, चाहे ये पोजीशन बोलिए, चाहे गेट का उस पार बोलिए, जगह है। तो हमारा रिक्वेस्ट रहेगा कि आप कार्यपालक अभियंता को, जो हमारे विशेष पदाधिकारी है, उसको एगो एप्लीकेशन दे दीजिए कि ये भी चीज़ इसमें इंक्लूड किया जाए। और सामान्य चीज़ है, ये हो सकता है। हाँ, क्यों नहीं होगा? उससे संबंधित कॉन्सेप्ट सही रहेगा तो जरूर होगा। से जाना जाता है, उसी को कर दिया जाए ना। हाँ, मात्र एट ए टाइम हम ये वर्क बंद कर या नहीं तो ये अर्जुन रथ को ही ये बदल करके इसी पर ही जो है सिद्धू कानू का मूर्ति को स्थापित किया जाए। ये दादा, आप एक एप्लीकेशन दे दो। एप्लीकेशन देने से क्या होगा कि हमको जैसा दिशा निर्देश देगा, आप लोग से बैठ के जो भी बात होगा, समझौता होगा, उस आधार पर हम काम करेंगे। ठीक है, उधर का तो फिलहाल ये जो है ये फिलहाल बंद, माने बंद मतलब अभी आप ऑब्जेक्शन किए, अभी तुरंत हम तिरपाल भी खुलवा दे रहे हैं। ठीक, ठीक। आपका नाम बता दीजिए। मेरा नाम जयंत चक्रवर्ती, मेरे छोटे भाई के नाम से ही काम। ठीक है, बस साइट इंचार्ज हम ही हैं। जयंत चक्रवर्ती। और हम सभी जानते हैं, यहाँ एक सिद्धो कान्हू की जब संथाल हुल की शुरुआत की थी, यह एक ऐतिहासिक जगह रहा है। उसका गवाह आज भी मार्टेला टावर है, रातों रात अंग्रेज़ों ने बनाया था। उन सारे अंग्रेज़ों को यहाँ के आदिवासियों ने सिद्धो कान्हू के नेतृत्व में भगाने का काम किया था। लेकिन आज अफसोस की बात यह है कि इस शहीद स्थल पर, इस सिद्धो कान्हू पार्क के सामने, इसके जस्ट सामने में देख रहे हैं, यहाँ पर पीछे साइड में, यहाँ अर्जुन रथ बनाया जा रहा है। तो ये अफसोस की बात है, हम लोग के समझ से बाहर है कि इस तरह का हरकत क्यों कर रहे हैं। यहाँ के प्रशासन किस योजना के तहत, किस उद्देश्य के तहत किस सोच के तहत इस तरह का काम कर रहे हैं, हम लोग के समझ से बाहर है। तो इस तरह का काम होने से हम लोग अपने आप को असम्मान महसूस करते हैं और ये वीर शहीद सिद्धो कान्हू का अपमान है। तो इसलिए हम लोग जिला प्रशासन से यही मांग रखते हैं, राज्य सरकार से यही मांग रखेंगे, इस काम को अविलंब यहाँ से रोक लगाया जाए। सिद्धो कान्हू चांद भैरव का मूर्ति अंदर में छिपा हुआ जगह पर है, उसको सामने लाने का काम करें, क्योंकि ये पार्क उसी के नाम से है, उसी के शहीद स्थल के नाम से है, उसी का जो लड़ाई लड़ा था अंग्रेजों के नाम से, उसी के नाम से जाना जाता है। इसलिए हम लोगों का यह मांग रहेगा कि इस जगह जो अर्जुन रथ बनाया जा रहा है, इस काम को बंद करके सिद्धो कान्हू चांद भैरव को बाहर लाया जाए और इस पर पहल करने की कोशिश किया जाए। धन्यवाद। ᱥᱟᱱᱛᱟᱲ ᱠᱚᱲᱟ ᱦᱚᱯᱚᱱ ᱢᱟᱹᱫᱟᱹᱲᱤᱭᱟᱹ ᱨᱩ ᱠᱷᱚᱱ ᱮᱱᱮᱡ ᱜᱮ ᱵᱟᱹᱲᱛᱤ ᱠᱚ ᱠᱩᱥᱤᱭᱟᱜ ᱠᱟᱱᱟ᱾ ᱥᱟᱱᱛᱟᱲ ᱦᱚᱯᱚᱱ ᱫᱚ ᱟᱹᱰᱤ ᱨᱩᱥᱤᱠᱟ ᱦᱚᱲ ᱠᱟᱱᱟ ᱠᱚ᱾ ᱡᱚᱢᱟᱠᱚ, ᱧᱩᱭᱟᱠᱚ, ᱨᱟᱹᱥᱠᱟᱹ ᱨᱮᱠᱚ ᱛᱟᱦᱮᱱᱟ᱾ ᱮᱲᱮ ᱠᱟᱛᱷᱟ ᱵᱟᱠᱚ ᱞᱟᱹᱭᱟ, ᱦᱚᱲᱟᱜ ᱵᱟᱠᱚ ᱠᱷᱚᱛᱤᱭᱟ᱾ ᱮᱱᱮᱡ ᱥᱮᱨᱮᱧ, ᱥᱟᱹᱨᱤ ᱠᱟᱛᱷᱟ ᱞᱟᱹᱭ ᱠᱟᱛᱮ ᱡᱤᱭᱚᱱ ᱠᱚ ᱠᱷᱟᱸᱰᱟᱣᱟ᱾ ᱥᱟᱹᱨᱤ ᱥᱟᱹᱨᱤ ᱦᱚᱨᱛᱮ ᱞᱟᱦᱟ ᱪᱟᱞᱟᱜ ᱜᱮ ᱡᱤᱭᱚᱱ ᱨᱮᱭᱟᱜ ᱥᱟᱹᱨᱤᱭᱟᱹᱲ ᱛᱟᱠᱚ ᱫᱚ᱾ ᱥᱤᱧ ᱫᱚᱠᱚ ᱠᱟᱹᱢᱤᱭᱟ ᱠᱷᱮᱛ ᱵᱟᱹᱫᱽ ᱠᱚᱨᱮ, ᱧᱤᱫᱟᱹ ᱫᱚᱠᱚ ᱮᱱᱮᱡ ᱥᱮᱨᱮᱧᱟ ᱫᱷᱚᱨᱚᱢ ᱟᱠᱷᱲᱟ, ᱥᱚᱢᱟᱡᱽ ᱛᱟᱞᱟ ᱟᱨ ᱟᱠᱚ ᱟᱠᱚ ᱢᱩᱫᱽᱨᱮ ᱥᱟᱹᱜᱟᱹᱭ ᱫᱤᱥᱟᱹ ᱠᱟᱛᱮ᱾ ᱠᱚᱲᱟ ᱦᱚᱯᱚᱱ ᱫᱚ ᱨᱩᱥᱤᱠᱟ, ᱚᱨᱚᱝ ᱨᱩᱥᱤᱠᱟ ᱢᱟᱹᱫᱟᱹᱲᱤᱭᱟᱹ, ᱟᱨ ᱠᱩᱲᱤ ᱦᱚᱯᱚᱱ ᱫᱚ ᱮᱱᱮᱡ ᱟᱠᱚ, ᱥᱮᱨᱮᱧ ᱟᱠᱚ ᱛᱟᱞᱟ ᱠᱩᱞᱦᱤ ᱫᱷᱚᱨᱚᱢ ᱟᱠᱷᱲᱟ ᱨᱮ, ᱩᱱᱠᱩ ᱫᱚ ᱱᱟᱪᱚᱱᱤᱭᱟᱹ᱾ ᱢᱟᱨᱮ ᱧᱚᱜ ᱠᱚᱲᱟ ᱦᱚᱯᱚᱱ ᱫᱚ ᱠᱚᱢ ᱵᱮᱥᱤ ᱡᱚᱛᱚ ᱨᱚᱠᱚᱢᱟᱜ ᱨᱩ ᱚᱨᱚᱝ ᱜᱮᱠᱚ ᱫᱟᱲᱮᱭᱟᱜ ᱠᱟᱱ ᱛᱟᱦᱮᱸ᱾ ᱠᱩᱲᱤ ᱦᱚᱯᱚᱱ ᱦᱚᱸ ᱚᱱᱠᱟ ᱜᱮ, ᱚᱠᱟ ᱥᱮᱨᱮᱧ ᱮᱢ ᱞᱟᱹᱭᱟ ᱥᱮ ᱚᱠᱟ ᱮᱱᱮᱡ ᱮᱢ ᱞᱟᱹᱭᱟ, ᱚᱠᱟ ᱫᱚ ᱵᱟᱝ ᱠᱚ ᱛᱚᱲ ᱫᱟᱲᱮᱭᱟᱜ ᱠᱟᱱ ᱛᱟᱦᱮᱸ᱾ ᱞᱟᱹᱭᱟᱠᱚ ᱥᱟᱱᱛᱟᱲ ᱦᱚᱯᱚᱱ ᱫᱚ ᱨᱩᱥᱤᱠᱟ ᱜᱩᱱ ᱫᱚ ᱡᱟᱱᱟᱢ ᱥᱟᱞᱟᱜ ᱜᱮᱠᱚ ᱟᱹᱜᱩ ᱛᱚᱨᱟ ᱟᱠᱟᱫᱟ᱾ ᱮᱱᱮᱡ ᱥᱮᱨᱮᱧ ᱨᱩᱥᱤᱠᱟ ᱠᱚᱦᱚᱸ ᱚᱱᱠᱟ ᱜᱮ᱾ ᱟᱠᱷᱲᱟ ᱨᱮ ᱛᱩᱢᱫᱟᱹᱜ ᱴᱟᱢᱟᱠ ᱡᱚᱲᱟ ᱡᱚᱲᱟ ᱛᱟᱦᱮᱱᱟ᱾ ᱢᱤᱫᱴᱟᱝ ᱫᱚ ᱵᱟᱲᱟᱭᱤᱡ ᱟᱨ ᱢᱤᱫᱴᱟᱝ ᱫᱚ ᱜᱚᱲᱚᱭᱤᱡ᱾ ᱩᱱᱤ ᱫᱚ ᱩᱱᱟᱹᱜ ᱫᱚ ᱵᱟᱭ ᱜᱟᱱᱟ ᱥᱮ ᱵᱟᱭ ᱛᱚᱲ ᱫᱟᱲᱮᱭᱟᱜᱼᱟ᱾ ᱩᱱᱤ ᱦᱚᱸ ᱵᱟᱲᱟᱭᱤᱡ ᱥᱟᱶ ᱮ ᱨᱟᱹᱥᱠᱟᱹ ᱱᱟᱹᱣᱟᱹᱭ ᱡᱚᱝᱟ᱾ ᱚᱱᱟ ᱛᱟᱞᱟᱛᱮᱭ ᱥᱮᱬᱟ ᱡᱚᱝᱟ᱾ ᱠᱩᱲᱤ ᱦᱚᱯᱚᱱ ᱦᱚᱸ ᱚᱱᱠᱟ ᱜᱮ, ᱥᱟᱶ ᱥᱟᱶᱛᱮ ᱥᱟᱵ ᱢᱮᱥᱟ, ᱵᱚᱦᱚᱜ ᱦᱚᱲᱢᱚ ᱦᱤᱞᱟᱹᱣ, ᱡᱟᱸᱜᱟ ᱠᱚᱞᱥᱟ ᱛᱟᱞᱟᱛᱮ ᱦᱚᱲᱟᱜ ᱥᱮᱨᱮᱧ ᱨᱮᱜᱮ ᱨᱟᱦᱟ ᱢᱮᱥᱟ ᱠᱟᱛᱮ ᱥᱮᱨᱮᱧ ᱦᱚᱸ ᱟᱡ ᱟᱡ ᱛᱮᱜᱮ ᱠᱚ ᱥᱮᱬᱟ ᱡᱚᱝᱟ ᱥᱮᱠᱚ ᱵᱟᱲᱟᱭ ᱡᱚᱝᱟ᱾ ᱥᱟᱱᱛᱟᱲ ᱨᱩᱥᱤᱠᱟ ᱠᱚᱣᱟᱜ ᱨᱩ ᱚᱨᱚᱝ ᱮᱱᱮᱡ ᱥᱮᱨᱮᱧ ᱨᱮᱱᱟᱜ ᱡᱚᱛᱷᱟᱛ ᱥᱟᱺᱦᱤᱡ ᱛᱩᱞᱟᱹᱡᱚᱠᱷᱟ ᱥᱮ ᱢᱩᱞᱞᱟᱭᱚᱱ ᱦᱩᱭ ᱞᱮᱱᱠᱷᱟᱱ ᱛᱤᱱᱟᱹᱜ ᱡᱮ ᱥᱟᱱᱛᱟᱲ ᱨᱩᱥᱤᱠᱟ, ᱢᱟᱹᱫᱟᱹᱲᱤᱭᱟᱹ, ᱱᱟᱪᱚᱱᱤᱭᱟᱹ ᱯᱚᱫᱽᱢᱚᱥᱨᱤ, ᱵᱷᱟᱨᱚᱛ ᱨᱚᱛᱱᱚ ᱥᱚᱱᱢᱟᱱ ᱠᱚ ᱧᱟᱢ ᱠᱮᱭᱟ, ᱚᱱᱟ ᱞᱮᱠᱷᱟ ᱯᱩᱨᱟᱹᱣ ᱨᱮᱫᱚ ᱟᱡᱷᱟᱴ ᱨᱮ ᱯᱟᱲᱟᱣ ᱦᱩᱭ ᱠᱚᱜᱼᱟ᱾ ᱵᱟᱝ ᱫᱚ ᱡᱩᱜᱽ ᱜᱮ ᱵᱚᱫᱚᱞᱮᱱ, ᱵᱟᱝ ᱫᱚ ᱢᱚᱱᱮ ᱡᱤᱣᱤ ᱨᱟᱹᱥᱠᱟᱹ, ᱵᱟᱝ ᱦᱟᱢᱟᱞ ᱛᱩᱢᱫᱟᱹᱜ ᱴᱟᱢᱟᱠ ᱜᱚᱜ ᱨᱮᱱᱟᱜ ᱫᱟᱲᱮ ᱠᱚᱢᱚᱜ ᱠᱟᱱ ᱛᱟᱠᱚᱣᱟ ᱥᱟᱱᱛᱟᱲ ᱠᱚᱲᱟ ᱦᱚᱯᱚᱱ ᱠᱚᱣᱟᱜ᱾ ᱫᱷᱚᱨᱚᱢ ᱟᱠᱷᱲᱟ ᱢᱟᱹᱡᱷᱤ ᱛᱷᱟᱱ ᱨᱮᱱᱟᱜ ᱛᱩᱢᱫᱟᱹᱜ ᱴᱟᱢᱟᱠ ᱡᱷᱟᱹᱭ ᱠᱚᱨᱛᱟᱞ ᱮᱱᱮᱡ ᱥᱮᱨᱮᱧ ᱢᱚᱦᱚᱨ ᱢᱮᱴᱟᱣ ᱪᱟᱞᱟᱜ ᱠᱟᱱᱟ᱾ ᱛᱩᱢᱫᱟᱹᱜ ᱴᱟᱢᱟᱠ ᱟᱛᱮ ᱮᱱᱮᱡ ᱥᱮᱨᱮᱧ ᱠᱚᱢ ᱪᱟᱞᱟᱜ ᱠᱟᱱᱟ᱾ ᱨᱩᱨᱩ ᱠᱚᱠᱚ ᱠᱚᱢᱚᱜ ᱠᱟᱱᱟ᱾ ᱮᱱᱮᱡ ᱥᱮᱨᱮᱧ ᱠᱚᱠᱚ ᱥᱟᱸᱜᱮᱜ ᱠᱟᱱᱟ᱾ ᱠᱚᱲᱟ ᱦᱚᱯᱚᱱ ᱦᱚᱸ ᱨᱩ ᱵᱟᱹᱜᱤ ᱠᱟᱛᱮ ᱮᱱᱮᱡ ᱜᱮ ᱵᱩᱡᱷᱟᱹᱣᱮᱫ ᱠᱚᱣᱟ᱾ ᱚᱠᱟ ᱠᱚᱨᱮ ᱫᱚ ᱢᱟᱹᱫᱟᱹᱲᱤᱭᱟᱹ ᱚᱵᱷᱟᱵ ᱛᱮ ᱮᱱᱮᱡ ᱵᱷᱟᱸᱜᱚᱲᱚᱜ ᱠᱟᱱᱟ, ᱚᱠᱟ ᱠᱚᱨᱮ ᱫᱚ ᱠᱚᱲᱟ ᱦᱚᱯᱚᱱ ᱢᱟᱹᱫᱟᱹᱲᱤᱭᱟᱹ ᱚᱵᱷᱟᱵ ᱛᱮ ᱠᱩᱲᱤ ᱦᱚᱯᱚᱱ ᱜᱮ ᱮᱱᱮᱡ ᱦᱚᱸ, ᱥᱮᱨᱮᱧ ᱦᱚᱸ ᱟᱨ ᱨᱩ ᱦᱚᱸ᱾ ᱟᱨ ᱠᱚᱲᱟ ᱦᱚᱯᱚᱱ ᱫᱚ ᱠᱩᱲᱤ ᱦᱚᱯᱚᱱ ᱜᱟᱫᱮᱞ ᱨᱮ ᱮᱱᱮᱡ ᱥᱟᱵ ᱠᱟᱛᱮ ᱵᱩᱜᱤ ᱛᱮᱠᱚ ᱦᱤᱞᱟᱹᱣ ᱡᱚᱝ ᱠᱟᱱᱟ᱾ ᱵᱷᱚᱸᱡᱽ ᱢᱩᱞᱩᱠ ᱠᱚᱢᱭᱩᱱᱤᱴᱤ ᱦᱚᱞ ᱚᱲᱟᱜ ᱮ ᱦᱤᱨᱤ ᱠᱮᱫᱟ ᱢᱚᱱᱛᱨᱤ ᱵᱩᱞᱩᱪᱤᱠ ᱵᱟᱨᱩᱭ᱾ 25 ᱡᱩᱱ 2021 ᱦᱤᱞᱳᱜ ᱯᱚᱥᱪᱤᱢ ᱢᱮᱫᱤᱱᱤᱯᱩᱨ ᱡᱮᱞᱟ ᱥᱟᱞᱵᱚᱱᱤ ᱵᱞᱚᱠ ᱴᱚᱴᱷᱟ ᱨᱮ ᱟᱹᱫᱤᱵᱟᱹᱥᱤ ᱩᱛᱱᱟᱹᱣ ᱵᱟᱠᱷᱨᱟ ᱴᱟᱠᱟᱛᱮ ᱱᱟᱱᱟ ᱦᱩᱱᱟᱹᱨ ᱯᱟᱱᱛᱷᱟ ᱨᱮ ᱵᱮᱱᱟᱣ ᱟᱠᱟᱱ ᱵᱷᱚᱸᱡᱽ ᱢᱩᱞᱩᱠ ᱠᱚᱢᱤᱴᱤ ᱦᱚᱞ ᱚᱲᱟᱜ, ᱡᱟᱦᱟᱸ ᱫᱚ ᱟᱥᱢᱟᱱ ᱪᱚᱠ ᱟᱛᱳ ᱨᱮ ᱵᱮᱱᱟᱣ ᱟᱠᱟᱱᱟ, ᱵᱤᱫᱩ ᱪᱟᱸᱫᱟᱱ ᱵᱚᱸᱜᱟ ᱵᱩᱨᱩ ᱫᱷᱚᱨᱚᱢ ᱜᱟᱲ ᱥᱩᱨ ᱨᱮ᱾ ᱚᱱᱟᱜᱮ ᱯᱚᱪᱷᱤᱢ ᱵᱟᱝᱞᱟ ᱥᱚᱨᱠᱟᱨᱤᱡ ᱵᱤᱵᱷᱟᱜᱤᱭᱚ ᱢᱚᱱᱛᱨᱤ ᱵᱩᱞᱩᱪᱤᱠ ᱵᱟᱨᱩᱭ ᱧᱮᱧᱮᱞᱮ ᱦᱮᱡ ᱞᱮᱱᱟ᱾ ᱥᱟᱶᱨᱮ ᱠᱚ ᱛᱟᱦᱮᱸ ᱞᱮᱱᱟ ᱯᱚᱪᱷᱤᱢ ᱢᱮᱫᱤᱱᱤᱯᱩᱨ ᱡᱮᱞᱟ ᱯᱚᱨᱤᱥᱚᱫᱽ ᱵᱤᱨ ᱦᱟᱥᱟ ᱵᱤᱵᱷᱟᱜᱽ ᱨᱤᱱᱤᱡ ᱠᱚᱨᱢᱟᱫᱷᱚᱠᱠᱷᱚ ᱱᱮᱯᱟᱞ ᱥᱤᱝᱦᱚ, ᱥᱟᱞᱵᱚᱱᱤ ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱢᱤᱱᱩ ᱠᱚᱣᱟᱲᱤ, ᱵᱤᱰᱤᱳ ᱥᱟᱦᱮᱵᱽ ᱥᱟᱶᱛᱮ ᱯᱚᱧᱪᱟᱭᱮᱛ ᱥᱚᱢᱤᱛᱤ ᱨᱮᱱ ᱮᱴᱟᱜ ᱠᱚᱨᱢᱟᱫᱷᱚᱠᱠᱷᱚ ᱠᱚ᱾ ᱵᱷᱚᱸᱡᱽ ᱢᱩᱞᱩᱠ ᱠᱚᱢᱭᱩᱱᱤᱴᱤ ᱦᱚᱞ ᱚᱲᱟᱜ ᱧᱮᱞ ᱥᱟᱶᱛᱮ ᱟᱥᱢᱟᱱ ᱪᱚᱠ ᱨᱮ ᱢᱮᱱᱟᱜ ᱵᱤᱫᱩ ᱪᱟᱸᱫᱟᱱ ᱵᱚᱸᱜᱟ ᱵᱩᱨᱩ ᱛᱷᱟᱱ ᱫᱷᱚᱨᱚᱢ ᱜᱟᱲ ᱦᱚᱸᱠᱚ ᱦᱤᱨᱤ ᱛᱚᱨᱟ ᱠᱮᱫᱟ᱾ ᱥᱚᱨᱠᱟᱨ ᱯᱟᱦᱴᱟ ᱠᱷᱚᱱ ᱠᱚ ᱥᱮᱴᱮᱨ ᱞᱮᱱ ᱥᱟᱱᱟᱢ ᱧᱮᱧᱮᱞᱤᱭᱟᱹ ᱠᱚᱜᱮ ᱟᱥᱢᱟᱱ ᱪᱚᱠ ᱟᱛᱳ ᱯᱟᱦᱴᱟ ᱠᱷᱚᱱ ᱵᱷᱚᱸᱡᱽ ᱢᱩᱞᱩᱠ ᱠᱚᱢᱭᱩᱱᱤᱴᱤ ᱚᱲᱟᱜ ᱨᱮ ᱥᱟᱱᱛᱟᱲᱟᱜ ᱥᱟᱶᱛᱟ ᱟᱹᱨᱤ ᱞᱮᱠᱟᱛᱮ ᱯᱮᱨᱮᱡ ᱥᱟᱹᱜᱩᱱ ᱞᱚᱴᱟ ᱫᱟᱜ ᱟᱛᱮ ᱠᱚ ᱟᱛᱟᱝ ᱫᱟᱨᱟᱢ ᱠᱮᱫ ᱠᱚᱣᱟ᱾ ᱰᱚᱵᱚᱜ ᱜᱚᱸᱰ ᱡᱚᱦᱟᱨ ᱟᱹᱨᱤ ᱢᱟᱱᱚᱛ ᱢᱟᱹᱱ ᱥᱚᱫᱚᱨ ᱛᱟᱞᱟᱛᱮ᱾ ᱥᱟᱞᱵᱚᱱᱤ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱽᱨᱚᱢ᱾ স্যার তো নতুন এসেছেন, স্যারের সাথে এখন অতটা ইয়ে করা হয়নি, যার জন্য। ঠিক আছে, তুমি যাও, এইটা আমাদের করাতে হবে। আমি আর বেশি দিন বাঁচবো না, তুমি এটা করাও। না, আপনি এইটা করে দিয়ে যেতে হবে, কিছু হবে না তোমার। এটা না করে দিলে আপনার কিছু। ᱯᱟᱹᱛᱭᱟᱹᱣ ᱫᱚ ᱟᱹᱰᱤ ᱢᱟᱨᱟᱝ ᱫᱟᱲᱮ ᱠᱟᱱᱟ᱾ ᱯᱟᱹᱛᱭᱟᱹᱣ ᱫᱚ ᱟᱹᱰᱤ ᱢᱟᱨᱟᱝ ᱫᱟᱲᱮ ᱠᱟᱱᱟ ᱟᱨ ᱯᱟᱹᱛᱭᱟᱹᱣ ᱛᱮᱜᱮ ᱡᱮᱣᱮᱫ ᱢᱮᱱᱟᱜ ᱵᱚᱱᱟ ᱟᱵᱚ ᱟᱹᱫᱤᱵᱟᱹᱥᱤ ᱥᱟᱱᱛᱟᱲ ᱦᱚᱯᱚᱱ ᱠᱚᱫᱚ᱾ ᱟᱫᱚ ᱠᱷᱟᱱ ᱜᱮ ᱫᱷᱤᱨᱤ ᱟᱨ ᱫᱟᱨᱮ ᱨᱮ ᱯᱟᱹᱛᱭᱟᱹᱣ ᱵᱚᱱ ᱫᱚᱦᱚ ᱟᱹᱜᱩ ᱟᱠᱟᱫᱟ᱾ ᱱᱤᱛ ᱦᱟᱹᱵᱤᱡ ᱛᱮᱦᱚᱸ ᱯᱟᱹᱛᱭᱟᱹᱣ ᱨᱮ ᱜᱟᱹᱰᱷᱭᱟᱹᱣ ᱢᱮᱱᱟᱜ ᱵᱚᱱᱟ᱾ ᱟᱨ ᱦᱮᱸ, ᱚᱡᱷᱟ ᱥᱮ ᱡᱟᱱ ᱜᱩᱨᱩ ᱪᱮᱛᱟᱱ ᱨᱮᱦᱚᱸ ᱟᱹᱰᱤ ᱠᱟᱡᱟᱠ ᱯᱟᱹᱛᱭᱟᱹᱣ ᱢᱮᱱᱟᱜ ᱛᱟᱵᱚᱱᱟ᱾ ᱢᱮᱱᱠᱷᱟᱱ ᱚᱡᱷᱟ ᱴᱷᱮᱱᱮᱢ ᱪᱟᱞᱟᱣ ᱞᱮᱱᱠᱷᱟᱱ ᱵᱚᱡᱷᱟ ᱫᱚᱭ ᱞᱟᱫᱮᱭᱟᱢ ᱠᱟᱱᱟ ᱟᱨ ᱰᱟᱠᱛᱟᱨ ᱴᱷᱮᱱᱮᱢ ᱪᱟᱞᱟᱣ ᱞᱮᱱᱠᱷᱟᱱ ᱨᱟᱱ ᱢᱩᱨᱜᱟᱹᱱ ᱮᱢ ᱠᱟᱛᱮᱭ ᱵᱩᱜᱤ ᱢᱮᱭᱟ᱾ ᱵᱟᱸᱠᱩᱲᱟ ᱥᱚᱢᱢᱤᱞᱚᱱᱤ ᱢᱮᱰᱤᱠᱮᱞ ᱠᱚᱞᱮᱡᱽ ᱨᱮᱱ ᱰᱟᱠᱛᱟᱨ ᱥᱩᱨᱚᱡᱤᱛ ᱥᱤᱝ ᱦᱟᱸᱥᱫᱟ ᱢᱤᱫ ᱨᱚᱯᱚᱲ ᱛᱟᱞᱟᱛᱮ ᱱᱚᱣᱟ ᱫᱤᱥ ᱦᱩᱫᱤᱥᱮ ᱮᱢ ᱥᱚᱫᱚᱨ ᱟᱠᱟᱫᱟ᱾ ᱵᱟᱸᱠᱩᱲᱟ ᱠᱷᱚᱱ ᱥᱟᱹᱜᱩᱱ ᱠᱷᱚᱵᱚᱨᱤᱭᱟᱹ ᱫᱮᱵᱫᱟᱥ ᱥᱚᱨᱮᱱ᱾ ᱟᱪᱪᱷᱟ, ᱰᱟᱠᱛᱟᱨ ᱵᱟᱹᱵᱩ, ᱟᱭᱢᱟ ᱡᱟᱭᱜᱟ ᱨᱮᱜᱮ ᱱᱤᱛ ᱦᱚᱸ, ᱟᱵᱚ ᱱᱤᱛ 2021 ᱥᱟᱞ ᱦᱩᱭᱮᱱ ᱨᱮᱦᱚᱸ, ᱡᱮ ᱧᱮᱞᱚᱜ ᱠᱟᱱᱟ, ᱟᱵᱚ ᱟᱭᱢᱟ ᱵᱚᱱ ᱥᱤᱠᱷᱱᱟᱹᱛ ᱟᱠᱟᱱᱟ, ᱥᱤᱠᱠᱷᱤᱛᱚ ᱟᱠᱟᱱᱟ, ᱟᱯᱮ ᱠᱚ ᱞᱮᱠᱟ ᱰᱟᱠᱛᱟᱨ ᱵᱟᱹᱵᱩ ᱠᱚᱠᱚ ᱡᱩᱛ ᱠᱟᱱ ᱛᱟᱵᱚᱱᱟ, ᱯᱨᱚᱯᱷᱮᱥᱟᱨ ᱠᱚᱠᱚ ᱡᱩᱛ ᱠᱟᱱ ᱛᱟᱵᱚᱱᱟ, ᱮᱱᱛᱮ ᱨᱮᱦᱚᱸ ᱟᱹᱛᱩ ᱫᱤᱥᱚᱢ ᱨᱮ ᱟᱵᱚ ᱡᱟᱦᱟᱱᱟᱜ ᱜᱮ ᱨᱳᱜᱽ ᱟᱡᱟᱨ ᱦᱩᱭᱩᱜ ᱠᱟᱱᱟ, ᱵᱤᱧ ᱠᱚᱠᱚ ᱜᱮᱜᱮᱨ ᱠᱟᱱᱟ, ᱛᱟᱹᱣ ᱚᱡᱷᱟ ᱚᱲᱟᱜ ᱠᱚ ᱪᱟᱞᱟᱜ ᱠᱟᱱᱟ᱾ ᱱᱚᱣᱟ ᱵᱟᱠᱷᱨᱟ ᱛᱮ ᱠᱟᱹᱴᱤᱡ ᱞᱟᱹᱭ ᱛᱟᱵᱚᱱ ᱢᱮ᱾ ᱛᱚ, ᱱᱚᱣᱟ ᱫᱚ ᱟᱹᱰᱤ ᱟᱹᱰᱤ ᱫᱩᱠ ᱨᱮᱱᱟᱜ ᱠᱟᱛᱷᱟ ᱱᱚᱣᱟ, ᱡᱮ ᱱᱚᱜᱼᱚᱭ ᱡᱮ ᱱᱤᱛᱚᱜ ᱟᱵᱚ ᱵᱳᱭᱜᱟᱱᱤᱠ ᱵᱷᱤᱛᱛᱤᱠ ᱥᱚᱢᱟᱡᱽ ᱵᱮᱵᱚᱥᱛᱷᱟ ᱛᱮᱭᱟᱨᱚᱜ ᱠᱟᱱᱟ, ᱱᱚᱜᱼᱚᱭ ᱡᱮ ᱟᱵᱚ ᱱᱤᱛᱚᱜ ᱵᱤᱜᱽᱜᱟᱱ ᱩᱱᱟᱹᱜ ᱪᱮᱛᱟᱱ ᱥᱮᱫ ᱞᱟᱦᱟ ᱪᱟᱞᱟᱜ ᱠᱟᱱᱟ, ᱱᱤᱛᱚᱜ ᱢᱟᱹᱱᱢᱤ ᱠᱚ ᱡᱟᱦᱟᱸᱨᱮ ᱢᱚᱝᱜᱚᱞ ᱜᱨᱚᱦᱚ ᱨᱮ ᱪᱟᱞᱟᱣ ᱠᱟᱛᱮ ᱚᱸᱰᱮᱱᱟᱜ ᱠᱟᱹᱢᱤ ᱪᱟᱞᱟᱜ ᱠᱟᱱᱟ, ᱥᱮ ᱚᱸᱰᱮ ᱠᱚ ᱧᱮᱞ ᱟᱹᱜᱩ ᱠᱟᱛᱮ ᱠᱚ ᱨᱩᱣᱟᱹᱲ ᱦᱤᱡᱩᱜ ᱠᱟᱱᱟ᱾ ᱚᱱᱟ ᱯᱚᱨᱤᱥᱛᱷᱤᱛᱤ ᱨᱮ ᱛᱮᱦᱮᱧ ᱡᱮ ᱱᱚᱜᱼᱚᱭ ᱟᱵᱚᱣᱟᱜ ᱥᱚᱢᱟᱡᱽ ᱨᱮ ᱱᱤᱛᱚᱜ ᱦᱚᱸ ᱟᱛᱳ ᱫᱤᱥᱚᱢ ᱠᱚᱨᱮ ᱡᱮ ᱱᱩᱠᱩ ᱚᱡᱷᱟ ᱡᱟᱱ ᱠᱚ ᱰᱟᱹᱱ ᱠᱚᱠᱚ ᱥᱟᱵᱮᱫ ᱠᱚᱣᱟ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱮᱵᱚᱝ ᱱᱮᱜᱼᱮ ᱱᱤᱭᱟᱹ ᱠᱚᱨᱳᱱᱟ ᱯᱚᱨᱤᱥᱛᱷᱤᱛᱤ ᱨᱮ ᱱᱚᱣᱟ ᱨᱮᱱᱟᱜ ᱟᱨᱚ ᱯᱨᱚᱵᱷᱟᱵᱽ ᱟᱹᱰᱤ ᱟᱭᱢᱟ ᱡᱟᱭᱜᱟ ᱠᱷᱚᱱ ᱜᱮ ᱱᱚᱝᱠᱟ ᱨᱤᱯᱳᱨᱴᱤᱝ ᱧᱟᱢᱚᱜ ᱠᱟᱱᱟ, ᱵᱤᱵᱷᱤᱱᱱᱚ ᱯᱚᱛᱨᱚ ᱯᱚᱛᱨᱤᱠᱟ ᱨᱮ, ᱵᱤᱵᱷᱤᱱᱱᱚ ᱱᱤᱭᱩᱡᱽ ᱪᱮᱱᱮᱞ ᱠᱚᱨᱮ ᱱᱚᱣᱟ ᱠᱷᱚᱵᱚᱨ ᱵᱚᱱ ᱵᱟᱲᱟᱭ ᱧᱟᱢ ᱮᱫᱟ ᱡᱮ ᱵᱤᱵᱷᱤᱱᱱᱚ ᱡᱟᱭᱜᱟ ᱨᱮ ᱟᱵᱚᱨᱮᱱ, ᱟᱵᱚ ᱥᱚᱢᱟᱡᱽ ᱨᱮ ᱱᱚᱝᱠᱟᱱᱟᱜ ᱵᱤᱪᱟᱹᱨ ᱟᱪᱟᱨ ᱦᱩᱭᱩᱜ ᱠᱟᱱᱟ, ᱮᱵᱚᱝ ᱚᱱᱟ ᱵᱤᱪᱟᱹᱨ ᱛᱟᱞᱟᱨᱮ ᱡᱟᱦᱟᱸᱭ ᱠᱚ ᱱᱚᱝᱠᱟ ᱵᱚᱱ ᱴᱷᱟᱲᱚ ᱜᱚᱴᱟᱭᱮᱫ ᱠᱚᱣᱟ ᱡᱮ ᱱᱩᱭ ᱫᱚ ᱰᱟᱹᱱ ᱠᱟᱱᱟᱭ, ᱱᱩᱭ ᱠᱷᱟᱹᱛᱤᱨ ᱛᱮᱜᱮ ᱱᱚᱝᱠᱟᱱᱟᱜ ᱟᱛᱳ ᱨᱮ ᱵᱮᱵᱟᱹᱲᱤᱡ ᱦᱩᱭᱩᱜ ᱠᱟᱱᱟ, ᱱᱚᱝᱠᱟ ᱨᱮ ᱦᱚᱲ ᱠᱚᱠᱚ ᱜᱩᱡᱩᱜ ᱠᱟᱱᱟ, ᱠᱤᱱᱛᱩ ᱵᱟᱝ, ᱱᱚᱣᱟ ᱫᱚ ᱮᱠᱟᱞ ᱮᱲᱮ ᱠᱟᱛᱷᱟ ᱠᱟᱱᱟ᱾ ᱱᱚᱝᱠᱟ ᱫᱚ ᱟᱵᱚ ᱥᱚᱢᱟᱡᱽ ᱨᱮ ᱱᱤᱛᱚᱜ ᱱᱚᱣᱟ ᱟᱸᱫᱷᱟ ᱯᱟᱹᱛᱭᱟᱹᱣ ᱡᱮ ᱟᱵᱚ ᱥᱚᱢᱟᱡᱽ ᱨᱮ ᱰᱟᱹᱱ ᱵᱟᱹᱱᱩᱜ ᱠᱚᱣᱟ ᱢᱮᱱᱛᱮ, ᱱᱚᱣᱟ ᱜᱮ ᱟᱵᱚ ᱫᱚ ᱯᱨᱚᱪᱟᱨ ᱦᱩᱭ ᱟᱵᱚᱱᱟ ᱮᱵᱚᱝ ᱱᱚᱣᱟ ᱠᱷᱚᱱ ᱡᱟᱛᱮ ᱥᱚᱱᱛᱚᱨ ᱵᱚᱱ ᱛᱟᱦᱮᱱ ᱢᱟ ᱮᱵᱚᱝ ᱟᱵᱚᱨᱮᱱ ᱡᱟᱦᱟᱸ ᱠᱚᱨᱮ ᱱᱚᱝᱠᱟᱱᱟᱜ ᱯᱚᱨᱤᱥᱛᱷᱤᱛᱤ ᱛᱮᱭᱟᱨᱚᱜ ᱠᱟᱱᱟ, ᱡᱟᱦᱟᱸ ᱨᱮ ᱱᱚᱝᱠᱟ ᱚᱡᱷᱟ ᱡᱟᱱ ᱠᱚ ᱵᱤᱪᱟᱹᱨᱮᱫ ᱛᱟᱵᱚᱱᱟ, ᱱᱩᱠᱩ ᱡᱟᱛᱮ ᱟᱞᱚ ᱱᱚᱣᱟ ᱱᱚᱝᱠᱟᱱᱟᱜ ᱯᱚᱨᱤᱥᱛᱷᱤᱛᱤ ᱟᱞᱚ ᱠᱚ ᱛᱮᱭᱟᱨ ᱫᱟᱲᱮᱭᱟᱜ ᱢᱟ, ᱩᱱᱠᱩ ᱵᱩᱡᱷᱟᱹᱣ ᱠᱚ ᱦᱩᱭᱩᱜᱼᱟ, ᱵᱷᱟᱜᱮ ᱵᱷᱟᱜᱮ ᱛᱮ ᱵᱩᱡᱷᱟᱹᱣ ᱠᱚ ᱦᱩᱭᱩᱜᱼᱟ ᱡᱮ ᱵᱟᱝ, ᱟᱵᱚ ᱥᱚᱢᱟᱡᱽ ᱨᱮᱫᱚ ᱰᱟᱹᱱ ᱫᱚ ᱵᱟᱹᱱᱩᱜ ᱠᱚᱣᱟ ᱮᱵᱚᱝ ᱡᱟᱦᱟᱸᱭᱟᱜ ᱡᱩᱫᱤ ᱡᱟᱦᱟᱱᱟᱜ ᱚᱥᱩᱥᱛᱷᱚᱛᱟ ᱦᱩᱭᱩᱜᱼᱟ, ᱡᱟᱦᱟᱸ ᱯᱚᱨᱤᱵᱟᱨ ᱨᱮ ᱡᱩᱫᱤ ᱡᱟᱦᱟᱱᱟᱜ ᱨᱳᱜᱽ ᱟᱡᱟᱨ ᱠᱚ ᱦᱩᱭᱩᱜᱼᱟ, ᱩᱱᱠᱩ ᱜᱚᱲᱚ ᱮᱢᱟ ᱠᱚ ᱦᱩᱭᱩᱜᱼᱟ ᱮᱵᱚᱝ ᱦᱟᱥᱯᱟᱛᱟᱞ ᱤᱫᱤ ᱨᱮᱱᱟᱜ ᱵᱮᱵᱚᱥᱛᱷᱟ ᱞᱮᱠᱷᱟᱱ ᱜᱮ ᱢᱚᱱᱮ ᱦᱚᱭ ᱱᱩᱠᱩ ᱰᱟᱹᱱ ᱟᱡᱟᱨ ᱠᱷᱚᱱ ᱥᱮ ᱱᱚᱜᱼᱚ ᱱᱚᱝᱠᱟᱱᱟᱜ ᱢᱤᱫᱴᱟᱝ ᱟᱸᱫᱷᱟ ᱯᱟᱹᱛᱭᱟᱹᱣ ᱠᱷᱚᱱ ᱫᱚ ᱟᱵᱚ ᱫᱚ ᱟᱹᱰᱤ ᱥᱟᱺᱜᱤᱧ ᱨᱮᱵᱚᱱ ᱛᱟᱦᱮᱸ ᱫᱟᱲᱮᱭᱟᱜᱼᱟ᱾ ᱢᱟᱥᱠ ᱠᱚ ᱦᱚᱨᱚᱜ ᱦᱩᱭᱩᱜ ᱛᱟᱵᱚᱱᱟ, ᱥᱮᱱᱤᱴᱟᱭᱤᱡᱽ ᱠᱚ ᱥᱚᱵ ᱥᱚᱢᱚᱭ ᱠᱚᱨᱟᱣ ᱦᱩᱭᱩᱜ ᱛᱟᱵᱚᱱᱟ᱾ ᱱᱚᱣᱟ ᱠᱚ ᱠᱚᱨᱟᱣ ᱞᱮᱠᱷᱟᱱ ᱜᱮ ᱟᱵᱚ ᱱᱚᱣᱟ ᱵᱷᱟᱭᱨᱟᱥ ᱠᱷᱚᱱ ᱫᱚ ᱟᱹᱰᱤ ᱥᱟᱺᱜᱤᱧ ᱨᱮᱵᱚᱱ ᱛᱟᱦᱮᱸ ᱫᱟᱲᱮᱭᱟᱜᱼᱟ᱾ ᱟᱪᱪᱷᱟ, ᱡᱚᱦᱟᱨ ᱜᱮ ᱰᱟᱠᱛᱟᱨ᱾ ᱦᱮᱸ, ᱡᱚᱦᱟᱨ ᱜᱮ᱾ ᱦᱚᱲ ᱦᱚᱯᱚᱱᱟᱜ ᱱᱤᱛ ᱦᱚᱸ ᱚᱱᱛᱚᱨ ᱚᱨᱚᱜ ᱜᱮᱭᱟ ᱦᱚᱲ ᱦᱚᱯᱚᱱ ᱠᱚ ᱞᱟᱹᱜᱤᱫ᱾ ᱦᱮᱸᱫᱮ ᱠᱷᱟᱱ ᱜᱮ ᱦᱚᱲ, ᱦᱚᱲ ᱠᱷᱟᱱ ᱜᱮ ᱯᱮᱲᱟ᱾ ᱡᱩᱜᱽ ᱡᱤᱭᱟᱹᱲ ᱦᱟᱯᱲᱟᱢ ᱠᱚᱣᱟᱜ ᱱᱚᱣᱟ ᱢᱟᱱᱛᱟᱨ ᱠᱟᱛᱷᱟ ᱱᱤᱛ ᱦᱚᱸ ᱥᱟᱹᱨᱤ, ᱱᱤᱛ ᱦᱚᱸ ᱥᱮᱵᱮᱞᱟ, ᱡᱟᱣᱜᱮ ᱦᱮᱲᱮᱢ ᱢᱮᱱᱟᱜᱼᱟ᱾ ᱱᱤᱛ ᱦᱚᱸ ᱵᱟᱡᱟᱨ ᱥᱟᱦᱟᱨ ᱜᱟᱹᱰᱤ ᱪᱮᱛᱟᱱ ᱦᱚᱲ ᱵᱟᱹᱱᱩᱜ ᱠᱚ ᱴᱷᱟᱶ ᱨᱮ ᱦᱚᱲ ᱨᱚᱲ ᱟᱸᱡᱚᱢ ᱞᱮᱠᱷᱟᱱ ᱞᱩᱛᱩᱨ ᱵᱤᱫ ᱠᱟᱛᱮ ᱟᱸᱡᱚᱢ ᱥᱟᱱᱟᱣᱟ᱾ ᱪᱟᱞᱟᱣ ᱥᱟᱱᱟ ᱠᱟᱛᱮ ᱨᱚᱯᱚᱲ ᱵᱩᱡᱷᱟᱹᱣᱟ᱾ ᱥᱟᱺᱜᱤᱧ ᱦᱚᱲ ᱦᱚᱸ ᱦᱚᱲᱛᱮ ᱨᱚᱲ ᱞᱮᱠᱷᱟᱱ ᱜᱮ ᱟᱯᱱᱟᱨ ᱢᱟᱭᱟᱝ ᱥᱟᱹᱜᱟᱹᱭ ᱞᱮᱠᱟ ᱜᱮ ᱵᱩᱡᱷᱟᱹᱣ ᱜᱚᱫᱚᱜᱼᱟ᱾ ᱡᱟᱦᱟᱸ ᱨᱮᱜᱮ ᱦᱚᱲ ᱯᱟᱹᱨᱤᱥᱟᱱ ᱦᱚᱲ ᱫᱩᱠ ᱵᱤᱯᱚᱫ ᱟᱸᱡᱚᱢ ᱞᱮᱠᱷᱟᱱ ᱱᱤᱡᱮᱨᱟᱜ ᱫᱩᱠ ᱵᱤᱯᱚᱫ ᱞᱮᱠᱟ ᱜᱮ ᱟᱹᱭᱠᱟᱹᱣ ᱜᱚᱫᱚᱜᱼᱟ᱾ ᱚᱱᱠᱟ ᱜᱮ ᱦᱚᱲ ᱯᱟᱹᱨᱤᱥᱟᱱ ᱦᱚᱲᱟᱜ ᱱᱟᱯᱟᱭ ᱡᱟᱦᱟᱱ ᱟᱸᱡᱚᱢ ᱞᱮᱠᱷᱟᱱ ᱜᱚᱨᱚᱵᱽ ᱵᱩᱡᱷᱟᱹᱜᱼᱟ᱾ ᱨᱟᱹᱥᱠᱟᱹ ᱛᱮ ᱚᱱᱛᱚᱨ ᱵᱷᱤᱛᱤᱨ ᱨᱮᱭᱟᱲ ᱜᱚᱫᱚᱜᱼᱟ, ᱨᱟᱹᱥᱠᱟᱹ ᱨᱮᱱᱟᱜ ᱛᱤᱨᱯᱤᱛ᱾ ᱡᱟᱦᱟᱸ ᱛᱤᱱᱟᱹᱜ ᱜᱮᱵᱚᱱ ᱞᱟᱹᱭ ᱦᱚᱪᱚᱣᱟᱱ ᱦᱚᱲ ᱦᱚᱯᱚᱱ ᱪᱟᱵᱟᱭᱮᱱᱟ ᱠᱚ᱾ ᱦᱚᱲ ᱥᱚᱢᱟᱡᱽ ᱦᱚᱲ ᱨᱚᱲ ᱡᱤᱭᱟᱹᱲ ᱜᱮᱭᱟ, ᱵᱚᱸᱜᱟ ᱟᱲᱟᱝ ᱞᱮᱠᱟ᱾ ᱦᱚᱲ ᱦᱚᱯᱚᱱᱟᱜ ᱡᱟᱹᱛ ᱵᱷᱟᱹᱭ ᱪᱮᱛᱟᱱ ᱫᱚᱨᱚᱫ ᱱᱤᱛ ᱦᱚᱸ ᱡᱤᱭᱟᱹᱲ ᱜᱮᱭᱟ᱾ ᱦᱚᱲ ᱦᱚᱯᱚᱱ ᱪᱮᱛᱟᱱ ᱦᱚᱲ ᱦᱚᱯᱚᱱᱟᱜ ᱴᱟᱱ ᱟᱨᱦᱚᱸ ᱱᱟᱣᱟ ᱨᱩᱣᱟᱹᱲ ᱟᱠᱟᱱ ᱞᱮᱠᱟᱜᱮ᱾ ᱵᱤᱫᱷᱟᱱ ᱥᱚᱵᱷᱟ ᱵᱷᱳᱴ ᱛᱟᱭᱚᱢ ᱯᱩᱨᱵᱚ ᱵᱚᱨᱫᱷᱚᱢᱟᱱ ᱡᱮᱞᱟ ᱨᱮᱱᱟᱜ ᱠᱟᱠᱚᱲ ᱟᱛᱳ ᱨᱮᱱ ᱦᱚᱲ ᱦᱚᱯᱚᱱ ᱪᱮᱛᱟᱱ ᱵᱮᱫᱷᱚᱨᱚᱢ ᱵᱮᱡᱟᱹᱛᱤ ᱠᱚᱣᱟᱜ ᱱᱟᱦᱟᱪᱟᱨ ᱠᱷᱤᱡᱞᱟᱹᱣ ᱫᱷᱟᱹᱨᱛᱤ ᱫᱤᱥᱚᱢ ᱨᱮᱱ ᱦᱚᱲ ᱦᱚᱯᱚᱱᱟᱜ ᱚᱱᱛᱚᱨᱮ ᱠᱷᱤᱡᱞᱟᱹᱣ ᱟᱠᱟᱫ ᱛᱟᱠᱚᱣᱟ᱾ ᱱᱟᱦᱟᱪᱟᱨ ᱟᱠᱟᱱ ᱦᱚᱲ ᱦᱚᱯᱚᱱ ᱯᱟᱥᱮ ᱨᱮ ᱫᱟᱹᱲ ᱪᱟᱞᱟᱣ ᱵᱩᱡᱷᱟᱹᱣ ᱟᱠᱟᱫ ᱠᱚᱣᱟ᱾ ᱨᱟᱹᱜᱤ ᱡᱟᱞᱟ ᱦᱟᱞᱟ ᱦᱟᱛᱟᱣ ᱞᱟᱹᱜᱤᱫ ᱢᱟᱭᱟᱢ ᱦᱮᱰᱮᱡ ᱟᱠᱟᱱᱟ᱾ ᱠᱟᱠᱚᱲ ᱨᱮᱱ ᱫᱩᱠ ᱢᱩᱦᱤᱢ ᱟᱠᱟᱱ ᱦᱚᱲ ᱠᱚᱣᱟᱜ ᱦᱟᱞᱚᱛ ᱨᱮ ᱠᱚᱢ ᱵᱮᱥᱤ ᱢᱚᱱᱮ ᱜᱚᱦᱚᱲ ᱟᱠᱟᱱ ᱛᱟᱠᱚᱣᱟ ᱦᱚᱲ ᱦᱚᱯᱚᱱᱟᱜ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱩᱨᱩᱞᱤᱭᱟᱹ ᱡᱮᱞᱟ ᱠᱩᱢᱩᱴ ᱨᱮᱱ ᱨᱟᱹᱥᱤᱭᱟᱹ ᱠᱚ ᱯᱩᱨᱵᱚ ᱵᱚᱨᱫᱷᱚᱢᱟᱱ ᱨᱮᱱ ᱦᱚᱲ ᱦᱚᱯᱚᱱᱟᱜ ᱫᱩᱠ ᱫᱟᱸᱫᱮᱨ ᱨᱮ ᱜᱚᱲᱚ ᱞᱟᱹᱜᱤᱫ ᱢᱚᱱᱮ ᱚᱱᱛᱚᱨ ᱜᱚᱦᱚᱲ ᱟᱠᱟᱱ ᱛᱟᱠᱚᱣᱟ᱾ ᱡᱚᱦᱟᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱠᱚᱢᱤᱴᱤ ᱯᱟᱦᱴᱟ ᱠᱷᱚᱱᱟᱜ ᱯᱟᱨᱚᱢᱮᱱ ᱵᱤᱫᱷᱟᱱ ᱥᱚᱵᱷᱟ ᱵᱟᱪᱷᱱᱟᱣ ᱛᱟᱭᱚᱢ ᱯᱚᱥᱪᱤᱢ ᱵᱚᱨᱫᱷᱚᱢᱟᱱ ᱨᱮᱱᱟᱜ ᱠᱟᱠᱚᱲᱟ ᱟᱛᱳ ᱨᱮ ᱟᱵᱚ ᱥᱟᱱᱛᱟᱲ ᱦᱚᱲ ᱪᱮᱛᱟᱱ ᱡᱟᱦᱟᱸ ᱨᱟᱡᱽᱟᱹᱨᱤ ᱦᱤᱸᱥᱟᱹ ᱥᱩᱭᱟᱹ ᱛᱮ ᱩᱱᱠᱩᱣᱟᱜ ᱟᱛᱳ ᱚᱲᱟᱜ ᱠᱚ ᱨᱟᱯᱟᱜ ᱨᱚᱝᱜᱚ ᱟᱠᱟᱫ ᱛᱟᱠᱚᱣᱟ, ᱩᱱᱠᱩ ᱫᱩᱠ ᱟᱠᱟᱱ ᱦᱚᱲ ᱜᱚᱲᱚ ᱥᱚᱯᱚᱦᱚᱫ ᱞᱟᱹᱜᱤᱫ ᱛᱮᱜᱮ ᱯᱩᱨᱩᱞᱤᱭᱟᱹ ᱡᱮᱞᱟ ᱯᱟᱦᱴᱟ ᱠᱷᱚᱱᱟᱜ ᱦᱚᱸ ᱡᱮᱞᱟ ᱥᱚᱦᱮᱫ ᱠᱚ ᱠᱟᱹᱣᱰᱤ ᱜᱚᱲᱚ ᱠᱚ ᱮᱢ ᱟᱠᱟᱱᱟ, ᱡᱟᱦᱟᱸᱭ ᱠᱚ, ᱩᱱᱠᱩ ᱟᱭᱢᱟ ᱟᱭᱢᱟ ᱥᱟᱨᱦᱟᱣ᱾ ᱟᱨ ᱚᱱᱟ ᱜᱚᱲᱚ ᱯᱚᱭᱥᱟ ᱫᱚ ᱤᱧ ᱡᱮᱞᱟ ᱯᱟᱨᱟᱱᱤᱠ ᱞᱮᱠᱟᱛᱮ ᱤᱧᱟᱹᱜ ᱮᱠᱟᱣᱩᱱᱴ ᱠᱷᱚᱱᱟᱜ ᱵᱚᱨᱫᱷᱚᱢᱟᱱ ᱡᱮᱞᱟ ᱨᱮᱱ ᱡᱮᱞᱟ ᱯᱟᱨᱜᱟᱱᱟ ᱥᱨᱤᱢᱟᱱ ᱥᱤᱫᱽᱫᱷᱟᱨᱛᱷᱚ ᱢᱟᱱᱰᱤ ᱜᱚᱢᱠᱮᱭᱟᱜ ᱮᱠᱟᱣᱩᱱᱴ ᱨᱤᱧ ᱵᱷᱮᱡᱟ ᱟᱠᱟᱫᱼᱟ᱾ ᱚᱱᱟ ᱴᱟᱠᱟ ᱥᱮ ᱠᱟᱹᱣᱰᱤ ᱨᱮᱱᱟᱜ ᱮᱢᱟᱣᱩᱱᱴ ᱫᱚ ᱦᱩᱭᱩᱜ ᱠᱟᱱᱟ 11,000 ᱴᱟᱠᱟ᱾ ᱟᱨ ᱱᱚᱣᱟ ᱴᱟᱠᱟ ᱡᱟᱛᱮ ᱱᱟᱭ ᱱᱟᱯᱟᱭ ᱛᱮ ᱩᱱᱠᱩᱣᱟᱜ ᱜᱚᱲᱚ ᱠᱟᱹᱢᱤ ᱨᱮ ᱞᱟᱜᱟᱜ ᱢᱟ, ᱱᱚᱣᱟ ᱟᱥᱤᱧ ᱫᱚᱦᱚᱭᱟ᱾ ᱟᱨ ᱟᱥᱤᱧ ᱫᱚᱦᱚᱭᱟ, ᱱᱚᱜᱼᱚ ᱱᱚᱝᱠᱟ ᱜᱮ ᱟᱨᱚ ᱡᱟᱦᱟᱸ ᱛᱤᱱᱟᱹᱜ ᱜᱟᱶᱛᱟ, ᱠᱞᱟᱵᱽ ᱥᱮ ᱥᱚᱝᱜᱚᱴᱷᱚᱱ ᱛᱮᱦᱚᱸ ᱵᱚᱱ ᱜᱚᱲᱚ ᱥᱚᱯᱚᱦᱚᱫ ᱵᱚᱱ ᱵᱷᱮᱡᱟᱭᱟ, ᱛᱟᱦᱚᱞᱮ ᱠᱷᱟᱱ ᱩᱱᱠᱩᱣᱟᱜ ᱯᱩᱱᱚᱨᱵᱟᱥᱚᱱ ᱠᱟᱹᱢᱤ ᱨᱮ ᱞᱟᱜᱟᱜ ᱛᱟᱠᱚᱣᱟ ᱠᱟᱡᱽ ᱨᱮ᱾ ᱟᱨ ᱱᱚᱰᱮᱱ ᱠᱚ ᱡᱟᱦᱟᱸᱭ ᱨᱟᱹᱥᱤᱭᱟᱹ ᱡᱮᱞᱟ ᱠᱚᱢᱤᱴᱤ ᱨᱮᱱ, ᱤᱧ ᱨᱮᱱ ᱡᱟᱦᱟᱸᱭ ᱨᱟᱹᱥᱤᱭᱟᱹ ᱠᱚ ᱟᱞᱮ ᱡᱟᱦᱟᱸᱭ ᱢᱮᱱᱟᱜ ᱞᱮ ᱫᱚ, ᱱᱩᱠᱩ ᱠᱚ ᱡᱟᱦᱟᱸ ᱠᱟᱹᱣᱰᱤ ᱜᱚᱲᱚ ᱠᱚ ᱮᱢ ᱟᱠᱟᱱᱟ, ᱚᱱᱟ ᱦᱚᱛᱮᱡ ᱛᱮ ᱱᱩᱠᱩ ᱦᱚᱸ ᱫᱚᱥᱟᱨ ᱵᱟᱨ ᱤᱧ ᱯᱟᱦᱴᱟ ᱠᱷᱚᱱ ᱥᱟᱨᱦᱟᱣ ᱪᱟᱞ ᱮᱫᱟᱹᱧ᱾ ᱢᱟ ᱮᱱᱠᱷᱟᱱ, ᱱᱤᱭᱟᱹ ᱵᱮᱞᱟ ᱫᱚ ᱱᱤᱝᱠᱟᱹ ᱜᱮ᱾ ᱤᱧ ᱥᱨᱤᱢᱟᱱ ᱵᱤᱵᱷᱟᱥ ᱪᱚᱱᱫᱨᱚ ᱦᱮᱢᱵᱨᱚᱢ, ᱯᱩᱨᱩᱞᱤᱭᱟᱹ ᱡᱮᱞᱟ ᱯᱟᱨᱟᱱᱤᱠ᱾ ᱢᱟ ᱮᱱᱠᱷᱟᱱ ᱥᱟᱱᱟᱢ ᱠᱚᱜᱮ ᱫᱚᱥᱟᱨ ᱵᱟᱨ ᱡᱚᱦᱟᱨ᱾ ᱯᱷᱮᱠ ᱮᱥᱴᱤ ᱥᱟᱨᱴᱤᱯᱷᱤᱠᱮᱴ ᱵᱤᱨᱩᱫᱽ ᱨᱮ ᱢᱮᱢᱳᱨᱮᱱᱰᱟᱢ ᱠᱚ ᱪᱟᱞ ᱟᱫᱮᱭᱟ ᱵᱤᱱᱯᱩᱨ ᱨᱮᱱ ᱮᱢᱮᱞᱮ᱾ ᱞᱟᱦᱟ ᱛᱮᱦᱚᱸ ᱟᱨ ᱱᱮᱛᱟᱨ ᱦᱚᱸ ᱟᱹᱫᱤᱵᱟᱹᱥᱤ ᱥᱟᱱᱛᱟᱲ ᱦᱚᱯᱚᱱ ᱪᱮᱛᱟᱱ ᱨᱚᱰᱚᱡ ᱠᱚᱪᱞᱚᱱ, ᱮᱲᱮ ᱵᱷᱩᱞᱟᱹᱣ, ᱱᱟᱦᱟᱪᱟᱨ ᱛᱟᱦᱮᱸ ᱠᱟᱱᱟ ᱟᱨ ᱱᱮᱛᱟᱨ ᱦᱚᱸ ᱢᱮᱱᱟᱜ ᱜᱮᱭᱟ, ᱮᱠᱮᱱ ᱨᱟᱫᱟ ᱛᱮᱫ ᱵᱚᱫᱚᱞ ᱟᱠᱟᱱᱟ᱾ ᱵᱟᱝ ᱫᱚ ᱥᱟᱱᱛᱟᱲ ᱦᱚᱯᱚᱱ ᱫᱚᱠᱚ ᱩᱫᱟᱹᱨ ᱜᱮᱛᱮ, ᱵᱟᱝ ᱫᱚ ᱥᱚᱦᱚᱡ ᱥᱚᱨᱚᱞ ᱢᱚᱱᱮ ᱠᱷᱟᱹᱛᱤᱨ ᱵᱟᱵᱟ ᱦᱚᱲ ᱦᱚᱸᱠᱚ ᱫᱟᱞ ᱵᱷᱤᱸᱫᱟᱹᱲ ᱚᱪᱚᱜ ᱠᱟᱱᱟ ᱟᱨ ᱜᱚᱜᱚ ᱦᱚᱲ ᱦᱚᱸᱠᱚ ᱞᱚᱪᱟ ᱠᱷᱟᱢᱪᱟᱣ ᱚᱪᱚᱜ ᱠᱟᱱᱟ᱾ ᱤᱱᱟᱹ ᱥᱩᱢᱩᱝ ᱫᱚ ᱵᱟᱝᱟ, ᱟᱹᱫᱤᱵᱟᱹᱥᱤ ᱥᱟᱱᱛᱟᱲ ᱠᱚᱣᱟᱜ ᱥᱟᱝᱵᱤᱫᱷᱟᱱᱤᱠ ᱟᱹᱭᱫᱟᱹᱨ ᱦᱚᱸᱠᱚ ᱞᱩᱴᱩᱡ ᱚᱪᱚᱜ ᱠᱟᱱᱟ᱾ ᱟᱹᱫᱤᱵᱟᱹᱥᱤ ᱥᱟᱱᱛᱟᱲ ᱠᱚᱣᱟᱜ ᱩᱯᱨᱩᱢ ᱥᱟᱠᱟᱢ ᱦᱚᱸᱠᱚ ᱟᱹᱛᱠᱤᱨ ᱮᱫᱟ᱾ ᱟᱹᱫᱤᱵᱟᱹᱥᱤ ᱧᱩᱛᱩᱢ ᱨᱟᱠᱷᱟ ᱫᱚᱦᱚ ᱴᱷᱟᱶ ᱦᱚᱸᱠᱚ ᱫᱚᱠᱷᱚᱞ ᱡᱚᱝ ᱠᱟᱱᱟ ᱠᱟᱭᱛᱩᱠ ᱠᱟᱛᱮ, ᱯᱷᱮᱨ ᱠᱟᱹᱴᱤ ᱠᱟᱛᱮ᱾ ᱮᱴᱟᱜ ᱯᱚᱱᱚᱛ ᱨᱮᱫᱚ ᱚᱠᱚ ᱵᱟᱰᱟᱭ, ᱯᱚᱥᱪᱤᱢ ᱵᱚᱝᱜᱚ ᱯᱚᱱᱚᱛ ᱨᱮᱫᱚ ᱟᱹᱫᱤᱵᱟᱹᱥᱤ ᱠᱚᱣᱟᱜ ᱩᱯᱨᱩᱢ ᱥᱟᱠᱟᱢ ᱥᱮ ᱥᱤᱰᱩᱞ ᱴᱨᱟᱭᱤᱵ ᱥᱟᱨᱴᱤᱯᱷᱤᱠᱮᱴ ᱨᱮᱱᱟᱜ ᱞᱩᱴ ᱪᱟᱞᱟᱜ ᱠᱟᱱᱟ᱾ ᱟᱨ ᱚᱱᱟ ᱠᱚᱢᱲᱚ ᱞᱩᱴ ᱮᱥᱴᱤ ᱥᱟᱨᱴᱤᱯᱷᱤᱠᱮᱴ ᱟᱛᱮ ᱟᱹᱫᱤᱵᱟᱹᱥᱤ ᱠᱚᱣᱟᱜ ᱵᱟᱠᱷᱨᱟ ᱠᱚ ᱟᱹᱛᱠᱤᱨ ᱡᱚᱝ ᱠᱟᱱᱟ, ᱡᱳᱲᱳ ᱠᱚ ᱚᱨ ᱡᱚᱝ ᱠᱟᱱᱟ᱾ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱵᱷᱚᱨᱛᱤ, merit list, MPhil, PhD, medical, engineering, ᱡᱚᱛᱚ ᱴᱷᱮᱱ ᱮᱥᱴᱤ ᱞᱤᱥᱴ ᱨᱮ ᱱᱚᱱ ᱮᱥᱴᱤ ᱯᱚᱫᱚᱵᱤ ᱠᱚᱣᱟᱜ ᱧᱩᱛᱩᱢ, ᱡᱟᱦᱟᱸ ᱴᱟᱭᱴᱮᱞ ᱥᱮ ᱯᱚᱫᱚᱵᱤ ᱫᱷᱟᱨᱤ ᱠᱚᱫᱚ ᱮᱥᱴᱤ ᱫᱚ ᱵᱟᱝ ᱠᱚ ᱦᱩᱭ ᱫᱟᱲᱮᱭᱟᱜᱼᱟ᱾ ᱯᱷᱮᱠ ᱮᱥᱴᱤ ᱥᱟᱨᱴᱤᱯᱷᱤᱠᱮᱴ ᱵᱤᱨᱩᱫᱽ ᱨᱮ ᱢᱮᱢᱳᱨᱮᱱᱰᱟᱢ ᱠᱚ ᱪᱟᱞ ᱟᱫᱮᱭᱟ ᱵᱤᱱᱯᱩᱨ ᱨᱮᱱ ᱮᱢᱮᱞᱮ᱾ ᱞᱟᱦᱟ ᱛᱮᱦᱚᱸ ᱟᱨ ᱱᱮᱛᱟᱨ ᱦᱚᱸ ᱟᱹᱫᱤᱵᱟᱹᱥᱤ ᱥᱟᱱᱛᱟᱲ ᱦᱚᱯᱚᱱ ᱪᱮᱛᱟᱱ ᱨᱚᱰᱚᱡ ᱠᱚᱪᱞᱚᱱ, ᱮᱲᱮ ᱵᱷᱩᱞᱟᱹᱣ ᱱᱟᱦᱟᱪᱟᱨ ᱛᱟᱦᱮᱸ ᱠᱟᱱᱟ ᱟᱨ ᱱᱮᱛᱟᱨ ᱦᱚᱸ ᱢᱮᱱᱟᱜ ᱜᱮᱭᱟ, ᱮᱠᱮᱱ ᱨᱟᱫᱟ ᱛᱮᱫ ᱵᱚᱫᱚᱞ ᱟᱠᱟᱱᱟ᱾ ᱵᱟᱝ ᱫᱚ ᱥᱟᱱᱛᱟᱲ ᱦᱚᱯᱚᱱ ᱫᱚᱠᱚ ᱩᱫᱟᱹᱨ ᱜᱮᱛᱮ, ᱵᱟᱝ ᱫᱚ ᱥᱚᱦᱚᱡ ᱥᱚᱨᱚᱞ ᱢᱚᱱᱮ ᱠᱷᱟᱹᱛᱤᱨ ᱵᱟᱵᱟ ᱦᱚᱲ ᱦᱚᱸᱠᱚ ᱫᱟᱞ ᱵᱷᱤᱸᱫᱟᱹᱲ ᱚᱪᱚᱜ ᱠᱟᱱᱟ ᱟᱨ ᱜᱚᱜᱚ ᱦᱚᱲ ᱦᱚᱸᱠᱚ ᱞᱚᱪᱟ ᱠᱷᱟᱢᱪᱟ ᱚᱪᱚᱜ ᱠᱟᱱᱟ᱾ ᱤᱱᱟᱹ ᱥᱩᱢᱩᱝ ᱫᱚ ᱵᱟᱝᱟ, ᱟᱹᱫᱤᱵᱟᱹᱥᱤ ᱥᱟᱱᱛᱟᱲ ᱠᱚᱣᱟᱜ ᱥᱟᱝᱵᱤᱫᱷᱟᱱᱤᱠ ᱟᱹᱭᱫᱟᱹᱨ ᱦᱚᱸᱠᱚ ᱞᱩᱴᱩᱡ ᱚᱪᱚᱜ ᱠᱟᱱᱟ᱾ ᱟᱹᱫᱤᱵᱟᱹᱥᱤ ᱥᱟᱱᱛᱟᱲ ᱠᱚᱣᱟᱜ ᱩᱯᱨᱩᱢ ᱥᱟᱠᱟᱢ ᱦᱚᱸᱠᱚ ᱟᱹᱛᱠᱤᱨ ᱮᱫᱟ᱾ ᱟᱹᱫᱤᱵᱟᱹᱥᱤ ᱧᱩᱛᱩᱢ ᱨᱟᱠᱷᱟ ᱫᱚᱦᱚ ᱴᱷᱟᱶ ᱦᱚᱸᱠᱚ ᱫᱚᱠᱷᱚᱞ ᱡᱚᱝ ᱠᱟᱱᱟ ᱠᱟᱹᱭᱛᱩᱠ ᱠᱟᱛᱮ, ᱯᱷᱮᱨ ᱠᱟᱹᱴᱤ ᱠᱟᱛᱮ᱾ ᱮᱴᱟᱜ ᱯᱚᱱᱚᱛ ᱨᱮᱫᱚ ᱚᱠᱚ ᱵᱟᱰᱟᱭ, ᱯᱚᱥᱪᱤᱢ ᱵᱚᱝᱜᱚ ᱯᱚᱱᱚᱛ ᱨᱮᱫᱚ ᱟᱹᱫᱤᱵᱟᱹᱥᱤ ᱠᱚᱣᱟᱜ ᱩᱯᱨᱩᱢ ᱥᱟᱠᱟᱢ ᱥᱮ ᱥᱤᱰᱩᱞ ᱴᱨᱟᱭᱤᱵ ᱥᱟᱨᱴᱤᱯᱷᱤᱠᱮᱴ ᱨᱮᱱᱟᱜ ᱞᱩᱴ ᱪᱟᱞᱟᱜ ᱠᱟᱱᱟ᱾ ᱟᱨ ᱚᱱᱟ ᱠᱚᱢᱲᱚ ᱞᱩᱴ ST certificate ᱟᱛᱮ ᱟᱹᱫᱤᱵᱟᱹᱥᱤ ᱠᱚᱣᱟᱜ ᱵᱟᱠᱷᱨᱟ ᱠᱚ ᱟᱹᱛᱠᱤᱨ ᱡᱚᱝ ᱠᱟᱱᱟ, ᱡᱳᱲᱳ ᱠᱚ ᱚᱨ ᱡᱚᱝ ᱠᱟᱱᱟ᱾ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱵᱷᱚᱨᱛᱤ, merit list, MPhil, PhD, medical, engineering, ᱡᱚᱛᱚ ᱴᱷᱮᱱ ST list ᱨᱮ ᱱᱚᱱ ST ᱯᱚᱫᱚᱵᱤ ᱠᱚᱣᱟᱜ ᱧᱩᱛᱩᱢ, ᱡᱟᱦᱟᱸ ᱴᱟᱭᱴᱮᱞ ᱥᱮ ᱯᱚᱫᱚᱵᱤ ᱫᱷᱟᱨᱤ ᱠᱚᱫᱚ ST ᱫᱚ ᱵᱟᱝ ᱠᱚ ᱦᱩᱭ ᱫᱟᱲᱮᱭᱟᱜᱼᱟ᱾ ᱚᱱᱟ ᱠᱷᱚᱱ ᱨᱤᱦᱟᱹᱭ ᱧᱟᱢ ᱞᱟᱹᱜᱤᱫ ST welfare association ᱯᱟᱦᱴᱟ ᱠᱷᱚᱱ ᱫᱟᱹᱵᱤ ᱠᱚ ᱵᱟᱰᱟᱭ ᱦᱚᱪᱚ ᱟᱠᱟᱫᱟ᱾ ᱥᱚᱱᱫᱮᱦᱚᱡᱚᱱᱚᱠ ᱚ-ᱟᱹᱫᱤᱵᱟᱹᱥᱤ ᱠᱚ ᱵᱟᱪᱷᱟᱣ ᱠᱚ ᱞᱟᱹᱜᱤᱫ SC ST identification act 1994 ᱟᱭᱤᱱ ᱞᱮᱠᱟᱛᱮ ᱥᱴᱮᱴ ᱥᱠᱨᱩᱴᱤᱱᱤ ᱠᱚᱢᱤᱴᱤ ᱛᱮᱭᱟᱨ ᱠᱟᱛᱮ ᱩᱱᱠᱩᱣᱟᱜ ᱥᱳᱥᱤᱭᱟᱞ ᱥᱴᱮᱴᱟᱥ ᱛᱩᱱᱠᱷᱤ ᱛᱚᱞᱟᱥ ᱦᱩᱭᱩᱜᱼᱟ᱾ ᱟᱨ ᱵᱷᱩᱣᱟᱹ ᱥᱮ ᱮᱲᱮ ᱠᱚ ᱯᱨᱚᱢᱟᱱ ᱞᱮᱱᱠᱷᱟᱱ ᱩᱱᱠᱩᱣᱟᱜ ᱠᱟᱥᱴ ᱥᱟᱨᱴᱤᱯᱷᱤᱠᱮᱴ ᱵᱟᱹᱛᱤᱞ ᱠᱟᱛᱮ ᱫᱩᱥᱤ ᱠᱚᱫᱚ ᱥᱟᱥᱛᱤ ᱮᱢᱟ ᱠᱚ ᱦᱩᱭᱩᱜᱼᱟ᱾ ᱵᱤᱫᱷᱟᱭᱚᱠ ᱫᱮᱵᱽᱱᱟᱛᱷ ᱦᱟᱸᱥᱫᱟ ᱞᱟᱹᱭ ᱟᱠᱟᱫᱟᱭ, ᱫᱟᱨᱟᱭ ᱠᱟᱱ ᱵᱤᱫᱷᱟᱱ ᱥᱚᱵᱷᱟ ᱚᱫᱷᱤᱵᱮᱥᱚᱱ ᱨᱮ ᱯᱷᱮᱠ ST certificate ᱤᱫᱤ ᱠᱟᱛᱮ ᱨᱟᱠᱟᱵ ᱦᱩᱭᱩᱜᱼᱟ ᱢᱮᱱᱛᱮᱭ ᱞᱟᱹᱭ ᱟᱠᱟᱫᱟ᱾ ᱡᱷᱟᱲᱜᱨᱟᱢ ᱨᱮᱱᱟᱜ ᱵᱤᱱᱯᱩᱨ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ ᱟᱨ ᱩᱯᱮᱱᱫᱨᱚᱱᱟᱛᱷ ᱦᱮᱢᱵᱨᱚᱢ᱾ ᱛᱮᱦᱮᱧ ᱟᱯᱮ ᱵᱤᱱᱯᱩᱨ ᱵᱤᱫᱷᱟᱱ ᱥᱚᱵᱷᱟ ᱨᱤᱱᱤᱡ MLA Debnath ᱵᱟᱹᱵᱩ ᱴᱷᱮᱱ ᱪᱮᱫ ᱤᱥᱩ ᱠᱟᱛᱮ ᱯᱮ ᱦᱮᱡ ᱟᱠᱟᱱᱟ? West Bengal Scheduled Tribe Welfare Association Jhargram ᱪᱟᱸᱜᱟ ᱯᱟᱦᱴᱟ ᱠᱷᱚᱱ ᱵᱤᱱᱯᱩᱨ ᱵᱤᱫᱷᱟᱱ ᱥᱚᱵᱷᱟ MLA ᱢᱟᱱᱚᱱᱤᱭᱚ ᱫᱮᱵᱽᱱᱟᱛᱷ ᱦᱟᱸᱥᱫᱟ ᱴᱷᱮᱱ ᱛᱮᱦᱮᱧ ᱫᱚ ST reservation ᱡᱟᱦᱟᱸ ᱠᱚ ᱮᱲᱮᱭᱮᱫ ᱵᱚᱱ ᱫᱚ, ᱚᱱᱟ ᱵᱤᱨᱩᱫᱽ ᱨᱮ ᱢᱤᱫᱴᱟᱝ ᱥᱢᱟᱨᱚᱠ ᱞᱤᱯᱤ ᱞᱮ ᱮᱢᱟᱫᱮᱭᱟ᱾ ᱟᱹᱫᱤᱵᱟᱹᱥᱤ ᱡᱟᱹᱛᱤᱜᱚᱛᱚ ᱥᱚᱝᱥᱟᱯᱚᱛᱨᱚ ᱟᱹᱫᱤᱵᱟᱹᱥᱤ ᱦᱟᱛᱮ ᱯᱨᱚᱫᱟᱱ ᱠᱚᱨᱟ ᱦᱚᱪᱪᱷᱮ, ᱱᱚᱣᱟ ᱢᱮᱱᱛᱮ ᱢᱤᱫᱴᱟᱝ ᱮᱯᱞᱤᱠᱮᱥᱚᱱ ᱮᱢ ᱦᱩᱭᱱᱟ᱾ ᱟᱨ ᱱᱚᱣᱟ ᱮᱯᱞᱤᱠᱮᱥᱚᱱ ᱮᱢ ᱛᱟᱭᱚᱢ ᱟᱵᱚ ᱡᱮ ᱦᱤᱡᱩᱜ ᱠᱟᱱ ᱵᱤᱫᱷᱟᱱ ᱥᱚᱵᱷᱟ ᱨᱮ ᱤᱧ ᱱᱚᱣᱟᱧ ᱨᱟᱠᱟᱵᱟ, ᱡᱮᱞᱮᱠᱟ ᱫᱟᱥ, ᱥᱚᱨᱢᱟ, ᱥᱩᱞᱛᱟᱱ, ᱠᱷᱟᱛᱩᱱ, ᱮᱢᱟᱱ ᱮᱢᱟᱱ ᱠᱚ, ᱡᱟᱦᱟᱸ ᱫᱚ ᱛᱤᱥ ᱦᱚᱸ ᱟᱵᱚ ᱱᱩᱠᱩ ᱫᱚ ST ᱟᱣᱛᱟᱵᱷᱩᱠᱛᱚ ᱫᱚ ᱵᱟᱝ ᱠᱚ ᱛᱟᱦᱮᱸ ᱦᱩᱭᱩᱜᱼᱟ᱾ ᱱᱤᱛᱚᱜ ᱧᱮᱞ ᱢᱮ, SSC ᱨᱮ, PSC ᱨᱮ, ᱥᱮ ᱡᱟᱦᱟᱸ ᱞᱮᱠᱟᱱ ᱪᱟᱹᱠᱨᱤ ᱴᱷᱟᱶ ᱠᱚᱨᱮ ᱜᱮ ᱨᱤᱥᱮᱱᱴ ᱨᱮ ᱡᱟᱦᱟᱸ ᱩᱰᱩᱠᱮᱱ ᱟᱯᱟᱨ ᱯᱨᱟᱭᱢᱟᱨᱤ ᱢᱟᱪᱮᱫ ᱵᱟᱦᱟᱞ ᱨᱮ, ᱚᱱᱟ ᱨᱮᱦᱚᱸ ᱜᱟᱫᱟ ᱜᱟᱫᱟ ST ᱫᱤᱠᱩ ᱠᱚ ᱵᱚᱞᱚ ᱟᱠᱟᱱᱟ᱾ ᱱᱚᱣᱟ ᱞᱟᱹᱭ ᱢᱟ, ᱱᱚᱣᱟ ᱦᱚᱛᱮᱡ ᱛᱮᱜᱮ ᱛᱮᱦᱮᱧ ᱟᱞᱮ ᱱᱚᱣᱟ ᱥᱟᱨᱠᱩᱞᱟᱨ ᱞᱮ ᱮᱢ ᱠᱮᱫᱟ᱾ ᱱᱚᱣᱟ ᱥᱚᱝᱜᱚᱴᱷᱚᱱ ᱨᱮᱱ ᱟᱢᱟᱜ ᱯᱚᱫᱽ ᱫᱚ ᱪᱮᱫ? ᱱᱚᱣᱟ ᱥᱚᱝᱜᱚᱴᱷᱚᱱ ᱥᱮ West Bengal Scheduled Tribe Welfare Association Jhargram ᱪᱟᱸᱜᱟ ᱨᱮᱱ ᱥᱚᱵᱷᱟᱯᱚᱛᱤ ᱤᱧ ᱫᱚ ᱵᱳᱭᱫᱚᱱᱟᱛᱷ ᱦᱟᱸᱥᱫᱟ᱾ ᱱᱚᱣᱟ ᱥᱟᱶᱛᱮ ᱢᱮᱱᱟᱜ ᱞᱮᱭᱟ, ᱠᱳষᱟধ্যᱠᱠᱷᱚ ᱢᱮᱱᱟᱭ ᱛᱟᱞᱮᱭᱟ ᱨᱚᱵᱤᱱᱫᱨᱚᱱᱟᱛᱷ ᱦᱟᱸᱥᱫᱟ ᱜᱚᱢᱠᱮ, ᱚᱱᱟ ᱥᱟᱶᱛᱮ ᱢᱮᱱᱟᱭᱟ IT cell Jhargram ᱟᱵᱚᱭᱤᱡ ᱡᱟᱦᱟᱸ ᱢᱮᱱᱟᱭᱟ ᱚᱨᱡᱩᱱ ᱢᱩᱨᱢᱩ, ᱚᱱᱟ ᱥᱟᱶᱛᱮ ᱥᱚᱦᱮᱫ ᱢᱮᱱᱟᱭᱟ ᱥᱤᱡᱚᱱ ᱦᱟᱸᱥᱫᱟ, ᱚᱱᱟ ᱥᱟᱶᱛᱮ ᱥᱚᱦᱮᱫ ᱢᱮᱱᱟᱭᱟ ᱥᱚᱨᱚᱜᱽ ᱦᱮᱢᱵᱨᱚᱢ᱾ ᱩᱱᱠᱩ ᱠᱚᱞᱮ ᱦᱮᱡ ᱟᱠᱟᱱᱟ᱾ ᱟᱭᱢᱟ ᱠᱚ ᱦᱮᱡ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱠᱚᱢ ᱦᱚᱛᱮᱡ ᱛᱮᱦᱮᱧ West Bengal Scheduled Tribe Welfare Association ᱠᱷᱚᱱ ᱠᱚ ᱤᱧ ᱴᱷᱮᱱ ᱠᱚ ᱦᱮᱡ ᱟᱠᱟᱱᱟ ᱠᱚ ᱱᱚᱣᱟ ᱟᱠᱚᱣᱟᱜ ᱫᱟᱹᱵᱤ ᱫᱟᱣᱟ, ᱚᱨᱛᱷᱟᱛ ᱡᱟ ᱯᱚᱥᱪᱤᱢ ᱵᱟᱝᱞᱟ ᱨᱮ ᱧᱮᱞᱚᱜ ᱠᱟᱱᱟ, ᱱᱚᱱ ST ᱠᱚ ᱡᱮ ᱵᱷᱟᱵᱽᱛᱮ ᱟᱵᱚᱣᱟᱜ ᱡᱟᱦᱟᱸ ᱨᱤᱡᱟᱨᱵᱷ ᱠᱳᱴᱟ ᱨᱮᱠᱚ ᱵᱚᱞᱚᱱ ᱠᱟᱱᱟ, ᱡᱟᱦᱟᱸ ᱫᱚ ᱦᱟᱯᱮᱱ ᱫᱤᱱ ᱨᱮ ᱢᱤᱫᱴᱟᱝ ᱢᱟᱨᱟᱝ ᱚᱠᱚᱡ ᱥᱚᱢᱚᱥᱥᱟ᱾ ᱠᱟᱨᱚᱱ ᱦᱩᱭᱩᱜ ᱠᱟᱱᱟ, ᱟᱵᱚᱣᱟᱜ ᱫᱚ ST ᱫᱚ ᱥᱚᱢᱯᱩᱨᱱᱚ ᱢᱤᱫᱴᱟᱝ ᱟᱞᱟᱫᱟ, ᱚᱱᱟ ᱨᱮᱱᱟᱜ ᱠᱨᱟᱭᱴᱮᱨᱤᱭᱟ ᱢᱮᱱᱟᱜᱼᱟ, ᱡᱟᱦᱟᱸᱭ ᱠᱚ ST ᱥᱚᱢᱯᱨᱚᱫᱟᱭ ᱨᱮᱱ ᱦᱚᱲ, ᱮᱵᱚᱝ ᱱᱩᱝᱠᱩ ᱜᱮᱠᱚ ᱚᱱᱟ ᱠᱚᱫᱚ ᱠᱚ ᱧᱟᱢᱟ ᱥᱩᱡᱳᱜᱽ ᱥᱩᱵᱤᱫᱷᱟ᱾ ᱠᱤᱱᱛᱩ ᱱᱤᱛᱚᱜ ᱧᱮᱞᱚᱜ ᱠᱟᱱᱟ ᱡᱮ ᱳᱭᱮᱥᱴ ᱵᱮᱝᱜᱚᱞ ᱨᱮ ᱱᱚᱱ ST ᱠᱚ ᱱᱤᱛᱚᱜ ᱱᱟᱱᱟᱱ ᱪᱟᱹᱠᱨᱤ ᱥᱩᱡᱳᱜᱽ ᱥᱩᱵᱤᱫᱷᱟ ᱠᱚ ᱦᱟᱛᱟᱣᱮᱫᱼᱟ᱾ ᱛᱚ ᱱᱚᱣᱟ ᱫᱚ ᱱᱤᱥᱪᱚᱭ ᱡᱟᱦᱟᱸ ᱨᱮᱜᱮ ᱜᱟᱹᱯᱷᱞᱟᱹᱛᱤ ᱢᱮᱱᱟᱜᱼᱟ᱾ ᱛᱚ ᱱᱚᱣᱟ ᱦᱟᱯᱮᱱ ᱫᱤᱱ ᱨᱮ ᱡᱟᱛᱮ ᱵᱚᱱᱫᱚ ᱦᱩᱭᱩᱜ ᱢᱟ, ᱱᱚᱣᱟ ᱦᱤᱥᱟᱹᱵ ᱛᱮ ᱱᱩᱝᱠᱩᱣᱟᱜ ᱯᱟᱦᱴᱟ ᱥᱮᱱ ᱛᱮᱦᱮᱧ ᱠᱚ ᱢᱤᱫᱴᱟᱝ ᱥᱚᱨᱚᱱ ᱞᱤᱯᱤ ᱠᱚ ᱤᱢᱟᱹᱧ ᱠᱟᱱᱟ᱾ ᱟᱥᱟᱭᱟᱹᱧ ᱵᱤᱫᱷᱟᱱ ᱥᱚᱵᱷᱟ ᱨᱮ ᱱᱚᱣᱟ ᱠᱟᱛᱷᱟᱴᱟᱜ ᱤᱧ ᱞᱟᱹᱭᱟ, ᱠᱟᱨᱚᱱ ᱡᱟᱦᱟᱸ ᱡᱟᱭᱜᱟ ᱨᱮ ᱜᱟᱹᱯᱷᱞᱟᱹᱛᱤ ᱢᱮᱱᱟᱜᱼᱟ, ᱡᱟᱛᱮ ᱦᱤᱡᱩᱜ ᱠᱟᱱ ᱫᱤᱱ ᱨᱮ ᱚᱱᱟᱴᱟᱜ ᱵᱚᱱᱫᱚᱜ ᱢᱟ᱾ ᱟᱨ ᱡᱟᱦᱟᱸᱭ ᱠᱚ ᱢᱚᱱᱰᱚᱞ ᱠᱚ ᱢᱟᱦᱟᱛᱚ ᱠᱚ, ᱯᱟᱨᱟᱱᱤᱠ ᱠᱚ ᱡᱟᱦᱟᱸᱭ ᱠᱚ ᱚᱱᱟ ᱠᱚᱠᱚ ᱧᱟᱢ ᱟᱠᱟᱫᱼᱟ, ᱚᱠᱟ ᱠᱷᱚᱱ ᱠᱚ ᱧᱟᱢ ᱟᱠᱟᱫᱼᱟ, ᱡᱟᱛᱮ ᱱᱚᱣᱟ ᱡᱤᱱᱤᱥ ᱫᱚ ᱵᱚᱱᱫᱚ ᱦᱩᱭᱩᱜ ᱢᱟ᱾ ᱱᱤᱭᱟᱹ ᱜᱮ ᱱᱤᱛᱚᱜ ᱢᱟᱨᱟᱝ ᱠᱟᱛᱷᱟ ᱥᱮ ᱢᱩᱞ ᱥᱚᱢᱚᱥᱥᱟ᱾ ᱦᱟᱯᱮᱱ ᱫᱤᱱ ᱨᱮ ᱵᱟᱝᱠᱷᱟᱱ ᱟᱵᱚᱨᱮᱱ ᱥᱟᱱᱛᱟᱲ ᱦᱚᱯᱚᱱ ᱠᱚᱣᱟᱜ ᱟᱠᱚᱣᱟᱜ ᱡᱟᱦᱟᱸ ᱥᱩᱡᱳᱜᱽ ᱥᱩᱵᱤᱫᱷᱟ, ᱚᱱᱟ ᱫᱚ ᱮᱴᱟᱜ ᱪᱷᱟᱹᱛᱤᱠ ᱠᱚᱜᱮ ᱠᱚ ᱦᱟᱛᱟᱣᱟ᱾ ᱟᱨ ᱥᱚᱝᱵᱤᱫᱷᱟᱱ ᱨᱮ ᱡᱮᱦᱮᱛᱩ ᱚᱞ ᱢᱮᱱᱟᱜᱼᱟ, ST ᱠᱚᱣᱟᱜ ᱟᱠᱚ ᱥᱚᱢᱯᱩᱨᱱᱚ ᱵᱷᱟᱵᱽᱛᱮ ᱵᱷᱟᱨᱚᱛ ᱫᱤᱥᱚᱢ ᱨᱮ ᱟᱠᱚᱣᱟᱜ ᱞᱮᱠᱟᱛᱮ ᱟᱠᱚᱣᱟᱜ ᱥᱩᱡᱳᱜᱽ ᱥᱩᱵᱤᱫᱷᱟ ᱟᱠᱚ ᱜᱮᱠᱚ ᱧᱟᱢᱟ᱾ ᱠᱤᱱᱛᱩ ᱱᱤᱛᱚᱜ ᱧᱮᱞᱚᱜ ᱠᱟᱱᱟ ᱱᱚᱣᱟ ᱡᱤᱱᱤᱥ ᱦᱚᱭᱛᱳ ᱛᱮᱦᱮᱧ ᱳᱭᱮᱥᱴ ᱵᱮᱝᱜᱚᱞ ᱨᱮ ᱧᱮᱞᱚᱜ ᱠᱟᱱᱟ, ᱜᱟᱯᱟ ᱫᱚ ᱜᱚᱴᱟ ᱵᱷᱟᱨᱚᱛᱵᱚᱨᱥᱚ ᱨᱮ ᱦᱚᱭᱛᱳ ᱱᱚᱝᱠᱟ ᱦᱩᱭ ᱫᱟᱲᱮᱭᱟᱜᱼᱟ᱾ ᱛᱚ ᱥᱟᱵᱷᱟᱵᱤᱠ ᱠᱟᱨᱚᱱ ᱛᱮ ᱱᱚᱣᱟ ᱫᱚ ᱥᱟᱱᱛᱟᱲ ᱦᱚᱯᱚᱱ ᱪᱮᱛᱟᱱ ᱨᱮ ᱢᱤᱫᱴᱟᱝ ᱟᱹᱰᱤ ᱢᱟᱨᱟᱝ ᱢᱤᱫᱴᱟᱝ ᱢᱟᱱᱮ ᱜᱟᱹᱯᱷᱞᱟᱹᱛᱤ ᱪᱟᱞᱟᱜ ᱠᱟᱱᱟ᱾ ᱱᱚᱣᱟᱴᱟᱜ ᱡᱟᱛᱮ ᱟᱞᱚ ᱦᱩᱭᱩᱜ ᱢᱟ᱾ ᱟᱞᱮ ᱯᱟᱦᱴᱟ ᱥᱮᱫ ᱠᱷᱚᱱ ᱥᱮ ᱤᱧ ᱯᱟᱦᱴᱟ ᱥᱮᱫ ᱠᱷᱚᱱ ᱦᱤᱡᱩᱜ ᱠᱟᱱ ᱫᱤᱱ ᱨᱮ ᱵᱤᱫᱷᱟᱱ ᱥᱚᱵᱷᱟ ᱨᱮ ᱚᱵᱚᱥᱥᱳᱭᱤᱧ ᱞᱟᱹᱭᱟ, ᱠᱟᱨᱚᱱ ᱥᱟᱱᱛᱟᱲ ᱦᱚᱯᱚᱱ ᱵᱟᱧᱪᱟᱣ ᱥᱮ ᱠᱷᱮᱨᱣᱟᱞ ᱦᱚᱯᱚᱱ ᱵᱟᱧᱪᱟᱣ ᱫᱚ ᱟᱞᱮ ᱠᱚᱣᱟᱜ ᱫᱟᱭᱤᱛᱛᱚ ᱨᱮ ᱯᱟᱲᱟᱜᱼᱟ᱾ ᱠᱟᱨᱚᱱ ᱟᱞᱮ ᱦᱚᱸ ᱠᱷᱮᱨᱣᱟᱞ ᱦᱚᱯᱚᱱ ᱠᱟᱱᱟᱞᱮ ᱥᱮ ᱠᱷᱮᱨᱣᱟᱞ ᱦᱚᱯᱚᱱ ᱜᱮ ᱠᱟᱹᱱᱟᱹᱧ᱾ ᱛᱚ ᱦᱤᱡᱩᱜ ᱠᱟᱱ ᱫᱤᱱ ᱨᱮ ᱠᱷᱮᱨᱣᱟᱞ ᱠᱚ ᱵᱟᱧᱪᱟᱣ ᱨᱮᱱᱟᱜ ᱢᱟᱨᱟᱝ ᱫᱟᱭᱤᱛᱛᱚ ᱟᱞᱮ ᱠᱚᱜᱮ ᱦᱟᱛᱟᱣ ᱦᱩᱭᱩᱜᱼᱟ᱾ ᱥᱚᱝᱵᱤᱫᱷᱟᱱ ᱚᱱᱩᱯᱟᱛ ᱛᱮᱜᱮ ᱞᱟᱹᱲᱦᱟᱹᱭ ᱪᱟᱞᱟᱜᱼᱟ, ᱥᱚᱝᱵᱤᱫᱷᱟᱱ ᱚᱱᱩᱯᱟᱛ ᱛᱮᱜᱮ ᱱᱚᱣᱟ ᱨᱮᱱᱟᱜ ᱟᱹᱭᱫᱟᱹᱨ ᱦᱟᱛᱟᱣ ᱦᱩᱭᱩᱜᱼᱟ᱾ ᱪᱮᱥᱴᱟᱭᱟᱹᱧ ᱦᱤᱡᱩᱜ ᱠᱟᱱ ᱫᱤᱱ ᱨᱮ ᱡᱷᱚᱛᱚ ᱠᱚ ᱥᱟᱱᱟᱢ ᱠᱚ ᱠᱷᱮᱨᱣᱟᱞ ᱠᱚ ᱤᱫᱤ ᱠᱟᱛᱮ ᱱᱚᱣᱟ ᱠᱚ ᱡᱤᱱᱤᱥᱴᱟ ᱡᱟᱛᱮ ᱟᱫᱚ ᱟᱞᱚ ᱦᱩᱭᱩᱜ ᱢᱟ ᱟᱨ ᱠᱷᱮᱨᱣᱟᱞ ᱠᱚᱠᱚ ᱵᱟᱧᱪᱟᱣ ᱠᱚ ᱛᱟᱦᱮᱱ ᱢᱟ, ᱱᱤᱭᱟᱹ ᱡᱟᱭᱜᱟ ᱞᱟᱹᱭ ᱦᱩᱭᱩᱜᱼᱟ᱾ ᱢᱟ ᱮᱱᱠᱷᱟᱱ ᱥᱟᱱᱟᱢ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾